ᱡᱚᱦᱟᱨ, ᱟᱯᱮ ᱯᱮ ᱧᱮᱞ ᱮᱫᱟ SNB live YouTube channel, ᱥᱟᱶ ᱨᱮ ᱢᱮᱱᱟᱜ ᱠᱟᱹᱧᱟ ᱤᱧ ᱫᱮᱵᱟᱥᱤᱥ᱾ ᱛᱮᱦᱮᱧ ᱟᱨᱦᱚᱸ ᱢᱤᱫ ᱱᱟᱣᱟ ᱥᱟᱛᱟᱢ ᱤᱫᱤ ᱠᱟᱛᱮ ᱵᱚᱱ ᱜᱟᱞᱢᱟᱨᱟᱜᱼᱟ, ᱡᱟᱦᱟᱸ ᱞᱮᱠᱟ ᱫᱚ ᱫᱤᱞᱞᱤ ᱪᱟᱞᱟᱜ ᱨᱮᱱᱟᱜ ᱢᱤᱫ ᱥᱟᱯᱲᱟᱣ ᱟᱠᱟᱫᱟ ᱠᱚ, ᱡᱟᱦᱟᱸ ᱫᱚ ᱥᱟᱹᱨᱤ ᱫᱷᱚᱨᱚᱢ ᱠᱷᱚᱱᱟᱜ, ᱡᱟᱦᱟᱸ ᱫᱚ 17 ᱰᱤᱥᱮᱢᱵᱚᱨ ᱫᱤᱞᱞᱤ ᱪᱟᱞᱟᱜ ᱞᱟᱹᱜᱤᱫ᱾ ᱮᱱᱠᱷᱟᱱ ᱱᱚᱣᱟ ᱞᱟᱦᱟ ᱛᱮᱦᱚᱸ ᱫᱤᱞᱞᱤ ᱪᱟᱞᱟᱣ ᱦᱩᱭ ᱞᱮᱱ ᱛᱟᱦᱮᱱᱟ, ᱢᱮᱱᱠᱷᱟᱱ ᱱᱤᱛ ᱱᱤᱭᱟᱹ ᱫᱷᱟᱣ ᱚᱠᱟ ᱞᱮᱠᱟ ᱥᱟᱯᱲᱟᱣ ᱠᱚ, ᱪᱮᱫ ᱵᱟᱠᱷᱨᱟ, ᱥᱟᱱᱟᱢ ᱞᱮᱠᱟᱱᱟᱜ ᱠᱟᱛᱷᱟ ᱵᱚᱱ ᱵᱟᱲᱟᱭᱟ᱾ ᱛᱮᱦᱮᱧ ᱟᱵᱚ ᱥᱟᱶᱛᱮ ᱡᱚᱯᱲᱟᱣ ᱨᱮ ᱢᱮᱱᱟᱜ ᱟᱠᱟᱫᱮᱭᱟ, ᱡᱟᱣ ᱫᱤᱱ ᱞᱮᱠᱟᱜᱮ ᱪᱚᱱᱰᱤᱪᱚᱨᱚᱱ ᱜᱚᱢᱠᱮ ᱟᱵᱚ ᱥᱟᱶᱛᱮ ᱡᱚᱯᱲᱟᱣ ᱨᱮ ᱢᱮᱱᱟᱜ ᱟᱠᱟᱫᱮᱭᱟ, ᱡᱟᱦᱟᱸ ᱫᱚ ᱢᱤᱫ ᱢᱟᱹᱡᱷᱤ ᱵᱟᱵᱟ, ᱚᱱᱟ ᱥᱟᱶᱛᱮ ᱥᱟᱹᱨᱤ ᱫᱷᱚᱨᱚᱢ ᱫᱩᱞᱟᱹᱲᱤᱭᱟᱹ, ᱥᱟᱹᱨᱤ ᱫᱷᱚᱨᱚᱢ ᱤᱫᱤ ᱠᱟᱛᱮ ᱠᱚ ᱠᱟᱹᱢᱤ ᱠᱟᱱᱟ ᱜᱨᱟᱣᱩᱱᱰ ᱞᱮᱵᱮᱞ ᱠᱷᱚᱱᱟᱜ ᱪᱮᱛᱟᱱ ᱞᱮᱵᱮᱞ ᱫᱷᱟᱹᱵᱤᱡ, ᱚᱱᱟ ᱥᱟᱶᱛᱮ ᱢᱤᱫ ᱚᱱᱚᱞᱤᱭᱟᱹ ᱜᱚᱢᱠᱮ ᱦᱚᱸ ᱠᱟᱱᱟᱭ᱾ ᱜᱚᱢᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱡᱚᱦᱟᱨ ᱜᱚᱸᱥᱟᱭ ᱢᱟᱨᱟᱝ ᱵᱩᱨᱩ, ᱡᱚᱦᱟᱨ ᱜᱮ᱾ ᱮᱠᱟᱞ ᱪᱚᱱᱰᱤᱪᱚᱨᱚᱱ ᱜᱚᱢᱠᱮ, ᱦᱳᱭ, ᱡᱟᱦᱟᱸ ᱞᱮᱠᱟ ᱦᱟᱸᱜ ᱱᱤᱭᱟᱹ ᱫᱷᱟᱣ ᱫᱤᱞᱞᱤ ᱪᱟᱞᱟᱜ ᱨᱮᱱᱟᱜ ᱢᱤᱫᱴᱟᱝ ᱯᱮ ᱩᱭᱦᱟᱹᱨ ᱟᱠᱟᱫᱟ, ᱫᱤᱞᱞᱤ ᱪᱟᱞᱟᱜ ᱦᱩᱭᱩᱜ ᱞᱟᱹᱜᱤᱫ ᱮ, ᱡᱟᱦᱟᱸ ᱫᱚ 17 ᱰᱤᱥᱮᱢᱵᱚᱨ᱾ ᱮᱱᱠᱷᱟᱱ ᱪᱮᱫ ᱠᱚ ᱩᱭᱦᱟᱹᱨ ᱠᱟᱛᱮ ᱪᱮᱫ ᱠᱟᱹᱢᱤ ᱦᱚᱨᱟ ᱠᱚ ᱠᱚᱨᱟᱣ ᱠᱟᱱᱟ, ᱚᱠᱟ ᱞᱮᱠᱟ ᱥᱟᱯᱲᱟᱜ ᱠᱟᱱᱟ? ᱱᱚᱣᱟ ᱫᱚ ᱵᱮᱥᱤᱠᱟᱞᱤ ᱚᱞ ᱤᱱᱰᱤᱭᱟ ᱥᱟᱹᱨᱤ ᱫᱷᱚᱨᱚᱢ ᱠᱳᱰ ᱠᱚᱢᱤᱴᱤ ᱠᱷᱚᱱ ᱢᱤᱫᱴᱟᱝ ᱥᱤᱫᱽᱫᱷᱟᱱᱛᱚ, ᱡᱮ ᱛᱤᱦᱤᱧ ᱫᱤᱥᱚᱢ ᱯᱷᱩᱨᱜᱟᱹᱞ ᱨᱮᱱᱟᱜ ᱟᱭᱢᱟ ᱥᱮᱨᱢᱟ ᱦᱩᱭᱱᱟ᱾ ᱫᱤᱥᱚᱢ ᱯᱷᱩᱨᱜᱟᱹᱞ ᱠᱟᱛᱮ ᱟᱵᱚ ᱞᱟᱹᱭᱚᱜ ᱟᱵᱚᱱ ᱟᱹᱫᱤᱵᱟᱹᱥᱤ, ᱟᱹᱫᱤᱵᱟᱹᱥᱤ, ᱢᱮᱱᱠᱷᱟᱱ ᱟᱹᱫᱤᱵᱟᱹᱥᱤ ᱠᱚᱣᱟᱜ ᱡᱟᱦᱟᱸ ᱠᱚ ᱡᱟᱹᱛᱤ ᱥᱚᱛᱛᱟ ᱵᱟᱧᱪᱟᱣ ᱫᱚᱦᱚᱭ ᱞᱟᱹᱜᱤᱫ ᱡᱟᱦᱟᱸ ᱡᱟᱦᱟᱸ ᱫᱚᱨᱠᱟᱨ, ᱚᱱᱟ ᱠᱚ ᱢᱚᱫᱽᱫᱷᱮ ᱢᱤᱫᱴᱟᱝ ᱢᱩᱞ ᱠᱷᱟᱢᱠᱷᱩᱱᱴᱤᱢ ᱞᱟᱹᱭ ᱫᱟᱲᱮᱭᱟᱜᱼᱟ ᱫᱷᱚᱨᱚᱢ᱾ ᱟᱫᱚ ᱱᱚᱣᱟ ᱱᱤᱛ ᱦᱟᱹᱵᱤᱡ ᱛᱮ ᱟᱵᱚ ᱵᱟᱵᱚᱱ ᱧᱟᱢ ᱟᱠᱟᱫᱟ᱾ ᱟᱫᱚ ᱱᱚᱣᱟ ᱵᱟᱝ ᱧᱟᱢ ᱦᱚᱛᱮᱡ ᱛᱮᱜᱮ ᱱᱚᱣᱟ ᱥᱟᱞᱮ ᱠᱮ ᱥᱟᱞᱮ ᱢᱤᱫ ᱫᱷᱟᱣ ᱠᱟᱛᱮ ᱡᱚᱠᱷᱚᱱ ᱚᱫᱷᱤᱵᱮᱥᱚᱱ ᱪᱟᱞᱟᱜ ᱛᱟᱠᱚᱣᱟ, ᱚᱱᱟ ᱚᱫᱷᱤᱵᱮᱥᱚᱱ ᱪᱚᱞᱟᱠᱟᱞᱤᱱ ᱥᱮᱱ ᱠᱟᱛᱮ ᱡᱚᱱᱛᱚᱨ ᱢᱚᱱᱛᱚᱨ ᱨᱮ ᱫᱷᱚᱨᱱᱟᱭᱟ, ᱱᱚᱣᱟ ᱢᱤᱫᱴᱟᱝ ᱪᱩᱲᱟᱱᱛᱚ ᱥᱤᱫᱽᱫᱷᱟᱱᱛᱚ ᱟᱨ ᱪᱮᱫ᱾ ᱡᱚᱛᱚ ᱫᱤᱱ ᱥᱟᱹᱨᱤ ᱫᱷᱚᱨᱚᱢ ᱠᱳᱰ ᱵᱟᱝ ᱧᱟᱢᱚᱜ ᱠᱟᱱ, ᱛᱚᱛᱚ ᱫᱤᱱ ᱯᱨᱚᱛᱮᱠ ᱵᱚᱪᱷᱚᱨ ᱜᱮ ᱥᱤᱛᱠᱟᱞᱤᱱ ᱚᱫᱷᱤᱵᱮᱥᱚᱱ ᱚᱠᱛᱚ ᱫᱤᱞᱞᱤ ᱨᱮ ᱫᱷᱚᱨᱱᱟᱭᱟ ᱡᱚᱱᱛᱚᱨ ᱢᱚᱱᱛᱚᱨ ᱨᱮ, ᱟᱨ ᱚᱸᱰᱮ ᱠᱷᱚᱱ ᱥᱚᱨᱟᱥᱴᱨᱚ ᱢᱚᱱᱛᱨᱤ, ᱴᱨᱟᱭᱵᱮᱞ ᱮᱯᱷᱮᱭᱟᱨᱥ ᱠᱚ, ᱡᱟᱦᱟᱸᱭ ᱴᱨᱟᱭᱵᱮᱞ ᱢᱤᱱᱤᱥᱴᱟᱨ ᱠᱚ ᱥᱮ ᱯᱨᱟᱭᱤᱢ ᱢᱤᱱᱤᱥᱴᱟᱨ ᱠᱚ ᱥᱮ ᱚᱯᱳᱡᱤᱥᱚᱱ ᱞᱤᱰᱟᱨ, ᱱᱩᱠᱩ ᱡᱚᱛᱚ ᱠᱚᱜᱮ ᱢᱤᱫᱴᱟᱝ ᱠᱟᱛᱮ ᱢᱮᱢᱳᱨᱮᱱᱰᱟᱢ ᱮᱢᱟ ᱠᱚᱣᱟ ᱡᱮ ᱟᱞᱮ ᱦᱚᱸᱜᱼᱚᱭ ᱱᱩᱱᱟᱹᱜ ᱥᱮᱨᱢᱟ ᱦᱚᱸ ᱱᱚᱝᱠᱟ ᱢᱟᱲᱟᱭ ᱢᱟᱲᱟᱭ ᱜᱮ ᱢᱮᱱᱟᱜ ᱞᱮᱭᱟ, ᱫᱷᱚᱨᱚᱢ ᱵᱮᱯᱟᱨ ᱛᱮ ᱟᱞᱮᱭᱟᱜ ᱪᱮᱫ ᱠᱚ ᱠᱷᱚᱛᱤ ᱦᱩᱭᱩᱜ ᱠᱟᱱᱟ, ᱱᱚᱣᱟ ᱦᱚᱸ ᱚᱱᱟ ᱢᱮᱢᱳᱨᱮᱱᱰᱟᱢ ᱥᱟᱶ ᱵᱟᱠᱷᱨᱟ ᱛᱟᱦᱮᱱᱟ᱾ ᱟᱨ ᱫᱷᱚᱨᱚᱢ ᱞᱮ ᱧᱟᱢ ᱞᱮᱠᱷᱟᱱ ᱟᱞᱮ ᱪᱮᱫ ᱪᱮᱫ ᱥᱩᱵᱤᱫᱷᱟ ᱦᱩᱭᱩᱜ ᱛᱟᱞᱮᱭᱟ, ᱱᱚᱣᱟ ᱦᱚᱸ ᱚᱱᱟ ᱤᱭᱟᱹᱨᱮ ᱚᱞ ᱛᱟᱦᱮᱱᱟ, ᱢᱮᱢᱳᱨᱮᱱᱰᱟᱢ ᱠᱚᱯᱤ ᱨᱮ᱾ ᱟᱫᱚ ᱱᱚᱜᱼᱚ ᱱᱚᱝᱠᱟᱱᱟᱜ ᱩᱭᱦᱟᱹᱨ ᱵᱷᱟᱵᱽᱱᱟ ᱠᱟᱛᱮᱫ ᱜᱮ ᱱᱚᱣᱟ 17 ᱰᱤᱥᱮᱢᱵᱚᱨ ᱫᱚ ᱜᱚᱴᱟ ᱟᱠᱟᱱᱟ ᱡᱮ ᱫᱤᱞᱞᱤ ᱵᱚᱱ ᱪᱟᱞᱟᱜᱼᱟ᱾ ᱟᱫᱚ ᱫᱤᱞᱞᱤ ᱪᱟᱞᱟᱜ ᱞᱟᱹᱜᱤᱫ ᱛᱮ ᱡᱟᱦᱟᱸ ᱡᱟᱦᱟᱸ ᱯᱨᱤᱯᱟᱨᱮᱥᱚᱱ ᱢᱟᱫᱟᱨ ᱥᱚᱝᱜᱚᱴᱷᱚᱱ ᱡᱟᱦᱟᱸᱭ ᱠᱚ ᱢᱮᱱᱟᱜ ᱠᱚᱣᱟ, ᱡᱚᱛᱚ ᱥᱚᱝᱜᱚᱴᱷᱚᱱ ᱠᱚᱜᱮ ᱫᱮᱼᱫᱮᱞᱟᱣ ᱠᱚ ᱦᱩᱭᱩᱜ ᱠᱟᱱᱟ᱾ ᱟᱨ ᱡᱚᱛᱚ ᱥᱚᱝᱜᱚᱴᱷᱚᱱ ᱠᱚᱜᱮ ᱞᱟᱹᱭ ᱫᱚ ᱦᱩᱭ ᱠᱟᱱᱟ ᱡᱮ ᱟᱯᱚᱱ ᱟᱯᱚᱱ ᱮᱨᱤᱭᱟ ᱨᱮᱵᱚᱱ ᱯᱨᱚᱪᱟᱨ ᱢᱟ, ᱴᱤᱠᱤᱴ ᱠᱚᱵᱚᱱ ᱜᱮᱫ ᱢᱟ᱾ ᱟᱱᱩᱢᱟᱱᱤᱠ ᱱᱚᱣᱟ 10-12 ᱱᱚᱵᱷᱮᱢᱵᱚᱨ ᱛᱮᱜᱮ ᱢᱤᱫᱴᱟᱝ ᱨᱤᱯᱳᱨᱴ ᱧᱟᱢᱚᱜᱼᱟ ᱡᱮ ᱱᱤᱭᱟᱹ ᱫᱷᱟᱣ ᱛᱤᱱᱟᱹᱜ ᱜᱟᱱ ᱵᱚᱱ ᱥᱮᱱ ᱫᱟᱲᱮᱭᱟᱜ ᱠᱟᱱᱟ᱾ ᱟᱫᱚ ᱱᱚᱣᱟ ᱮᱱᱦᱤᱞᱳᱜ ᱦᱚᱞᱟ ᱢᱟᱦᱫᱮᱨ ᱜᱮ ᱫᱩᱲᱩᱵ ᱦᱩᱭ ᱞᱮᱱᱟ, ᱦᱚᱞᱟ ᱟᱨ ᱢᱟᱦᱫᱮᱨ ᱱᱚᱣᱟ ᱫᱩᱨᱜᱟᱹᱯᱩᱨ ᱨᱮᱱᱟᱜ ᱫᱮᱥ ᱵᱚᱱᱫᱷᱩ ᱵᱷᱚᱵᱚᱱ ᱨᱮ᱾ ᱛᱟᱛᱮ ᱠᱚᱨᱮ ᱡᱟ ᱨᱤᱯᱳᱨᱴ ᱟᱠᱟᱱᱟ, ᱢᱟᱱᱮ ᱵᱮᱝᱜᱚᱞ, ᱵᱤᱦᱟᱨ, ᱡᱷᱟᱲᱠᱷᱚᱸᱰ, ᱟᱥᱟᱢ, ᱩᱲᱤᱥᱥᱟ ᱟᱨ ᱫᱤᱞᱞᱤ, ᱱᱚᱣᱟ ᱠᱚ ᱥᱴᱮᱴ ᱨᱮᱱ ᱫᱚ ᱠᱚᱢ ᱵᱮᱥᱤ ᱯᱨᱚᱛᱤᱱᱤᱫᱷᱤ ᱞᱮᱠᱟ ᱠᱟᱛᱮ ᱠᱚ ᱪᱟᱞᱟᱜᱼᱟ, ᱢᱟᱱᱮ ᱮᱴᱟᱜ ᱥᱴᱮᱴ ᱨᱮᱱ ᱫᱚ᱾ ᱟᱨ ᱟᱵᱚ ᱥᱴᱮᱴ ᱠᱷᱚᱱ ᱫᱚ ᱢᱚᱴᱟᱢᱩᱴᱤ ᱰᱷᱮᱨ ᱧᱚᱜ ᱜᱮ ᱟᱭ ᱩᱢᱟᱹᱱ ᱟᱠᱟᱱᱟ ᱦᱟᱸᱜ᱾ ᱟᱫᱚ ᱮᱠᱷᱚᱱ ᱱᱤᱛ ᱱᱤᱛ ᱨᱮᱫᱚ ᱵᱟᱝ ᱢᱮᱱᱚᱜ ᱠᱟᱱᱟ, ᱡᱮᱦᱮᱛᱩ ᱮᱠᱷᱚᱱᱳ ᱞᱤᱯᱷᱞᱮᱴ ᱠᱚ ᱞᱤᱛᱷᱳ ᱠᱚ ᱥᱮ ᱢᱟᱭᱠᱤᱝ ᱠᱚ ᱚᱱᱠᱟ ᱟᱹᱣᱨᱤ ᱦᱩᱭᱩᱜᱼᱟ᱾ ᱟᱨ ᱴᱤᱠᱤᱴ ᱠᱚᱦᱚᱸ ᱟᱹᱰᱤ ᱠᱨᱟᱭᱥᱤᱥ ᱪᱟᱞᱟᱜ ᱠᱟᱱᱟ᱾ ᱟᱫᱚ ᱛᱮᱦᱮᱧ, ᱱᱤᱭᱟᱹ ᱵᱩᱫᱷᱵᱟᱨ ᱠᱷᱚᱱ ᱜᱮ ᱦᱟᱸᱜ ᱞᱤᱯᱷᱞᱮᱴ ᱠᱚᱫᱚ ᱜᱚᱴᱟ ᱯᱚᱥᱪᱤᱢ ᱵᱟᱝᱞᱟ ᱢᱟ ᱤᱭᱟᱹᱜ ᱜᱮ, ᱯᱟᱥᱱᱟᱜ ᱜᱮ, ᱥᱟᱶᱛᱮ ᱮᱴᱟᱜ ᱥᱴᱮᱴ ᱠᱚᱨᱮᱱᱟᱜ ᱦᱚᱸ ᱯᱟᱥᱱᱟᱣ ᱨᱮᱱᱟᱜ ᱢᱤᱫᱴᱟᱝ ᱠᱟᱹᱢᱤ ᱦᱚᱨᱟ ᱮᱱᱦᱤᱞᱳᱜ ᱥᱟᱵ ᱦᱩᱭᱱᱟ᱾ ᱤᱱᱟᱹ ᱥᱟᱶᱛᱮ ᱡᱟᱦᱟᱸᱭ ᱠᱚ ᱱᱩᱠᱩ ᱜᱟᱛᱮ ᱜᱟᱶᱛᱟ ᱥᱚᱝᱜᱚᱴᱷᱚᱱ ᱠᱚ ᱢᱮᱱᱟᱜ ᱠᱚᱣᱟ, ᱟᱹᱰᱤ ᱞᱟᱹᱴᱩ ᱠᱟᱹᱴᱤᱡ ᱜᱟᱶᱛᱟ ᱠᱚ ᱥᱚᱝᱜᱚᱴᱷᱚᱱ ᱠᱚ ᱡᱟᱦᱟᱸᱭ ᱠᱚ ᱢᱮᱱᱟᱜ ᱠᱚᱣᱟ, ᱥᱟᱱᱟᱢ ᱠᱚᱜᱮ ᱢᱮᱱ ᱦᱩᱭ ᱠᱟᱱᱟ ᱡᱮ ᱫᱷᱚᱨᱚᱢ ᱫᱚ ᱠᱳᱱᱳ ᱯᱟᱨᱴᱤᱠᱩᱞᱟᱨ ᱢᱤᱫ ᱦᱚᱲᱟᱜ ᱫᱚ ᱵᱟᱝ ᱠᱟᱱᱟ᱾ ᱟᱨ ᱢᱤᱫᱴᱟᱝ ᱡᱟᱹᱛᱤ ᱨᱮᱱᱟᱜ ᱥᱚᱛᱛᱟ, ᱡᱟᱹᱛᱤ ᱨᱮᱱᱟᱜ ᱚᱥᱛᱤᱛᱛᱚ ᱵᱚᱡᱟᱭ ᱫᱚᱦᱚᱭᱟ᱾ ᱚᱛᱚᱭᱮᱵ ᱫᱷᱚᱨᱚᱢ ᱞᱟᱹᱲᱦᱟᱹᱭ ᱨᱮᱫᱚ ᱥᱟᱱᱟᱢ ᱠᱚᱜᱮ ᱫᱮ ᱫᱮᱞᱟ, ᱱᱚᱣᱟ ᱫᱚ ᱞᱤᱠᱷᱤᱛ ᱟᱠᱟᱨ ᱛᱮᱦᱚᱸ ᱞᱟᱹᱭ ᱦᱩᱭᱩᱜ ᱠᱟᱱᱟ, ᱵᱷᱟᱨᱵᱮᱞᱤ ᱦᱚᱸ ᱚᱵᱷᱟᱨ ᱴᱮᱞᱤᱯᱷᱳᱱ ᱜᱟᱞᱢᱟᱨᱟᱣ ᱦᱩᱭᱩᱜ ᱠᱟᱱᱟ᱾ ᱟᱫᱚ ᱡᱚᱛᱚ ᱦᱚᱲ ᱜᱮ ᱢᱤᱫᱴᱟᱝ ᱥᱚᱦᱚᱢᱚᱛ ᱫᱚ ᱢᱮᱱᱟᱜᱼᱟ ᱡᱮ ᱥᱟᱱᱛᱟᱲ ᱢᱟᱱᱮ ᱥᱟᱹᱨᱤ ᱫᱷᱚᱨᱚᱢ ᱦᱚᱲ ᱠᱟᱱᱟ ᱵᱚᱱ, ᱟᱨ ᱥᱟᱹᱨᱤ ᱫᱷᱚᱨᱚᱢ ᱡᱩᱫᱤ ᱱᱤᱛ ᱦᱚᱸ ᱵᱟᱵᱚᱱ ᱧᱟᱢᱟ, ᱛᱟᱦᱚᱞᱮ ᱠᱷᱟᱱ ᱫᱚ ᱟᱹᱰᱤ ᱥᱮᱱ ᱠᱷᱚᱱ ᱵᱚᱱ, ᱢᱟᱱᱮ ᱟᱵᱚᱣᱟᱜ ᱡᱟᱦᱟᱸ ᱥᱩᱡᱳᱜᱽ ᱥᱩᱵᱤᱫᱷᱟ ᱧᱟᱢ ᱨᱮᱱᱟᱜ ᱠᱟᱛᱷᱟ ᱥᱚᱨᱠᱟᱨᱤ ᱵᱷᱟᱵᱮ ᱢᱟ ᱦᱮᱸ ᱜᱮ, ᱵᱮᱥᱚᱨᱠᱟᱨᱤ ᱵᱷᱟᱵᱮ ᱦᱚᱸ ᱟᱹᱰᱤ ᱡᱟᱭᱜᱟ ᱨᱮ ᱟᱹᱰᱤ ᱠᱤᱪᱷᱩ ᱠᱷᱚᱱ ᱵᱚᱱ ᱵᱚᱧᱪᱤᱛᱚᱜ ᱠᱟᱱᱟ᱾ ᱱᱚᱣᱟ ᱫᱚ ᱢᱚᱴᱟᱢᱩᱴᱤ ᱠᱚᱢ ᱵᱮᱥᱤ ᱡᱚᱛᱚ ᱜᱟᱛᱮ ᱜᱟᱶᱛᱟ ᱥᱚᱝᱜᱚᱴᱷᱚᱱ ᱠᱚᱜᱮ ᱠᱚ ᱵᱩᱡᱽ ᱧᱟᱢ ᱠᱟᱜᱼᱟ᱾ ᱟᱫᱚ ᱡᱮᱦᱮᱛᱩ ᱢᱤᱫᱴᱟᱝ ᱠᱳᱰ ᱠᱚᱢᱤᱴᱤ ᱫᱚ ᱢᱤᱫᱴᱟᱝ ᱯᱷᱳᱨᱟᱢ, ᱢᱟᱱᱮ ᱟᱭᱢᱟ ᱚᱠᱚᱡ ᱜᱟᱛᱮ ᱜᱟᱶᱛᱟ ᱥᱮ ᱟᱭᱢᱟ ᱚᱠᱚᱡ ᱥᱚᱝᱜᱚᱴᱷᱚᱱ ᱠᱚ ᱢᱮᱥᱟ ᱠᱟᱛᱮ ᱢᱤᱫᱴᱟᱝ ᱯᱷᱳᱨᱟᱢ ᱵᱮᱱᱟᱣ ᱠᱟᱱᱟ, ᱡᱟᱦᱟᱸ ᱯᱷᱳᱨᱟᱢ ᱛᱮᱫᱚ ᱟᱵᱚ ᱯᱚᱥᱪᱤᱢ ᱵᱟᱝᱞᱟ ᱨᱮ ᱵᱤᱫᱷᱟᱱ ᱥᱚᱵᱷᱟ ᱨᱮᱢᱟ ᱯᱟᱥ ᱟᱠᱟᱱ, ᱟᱫᱚ ᱵᱤᱫᱷᱟᱱ ᱥᱚᱵᱷᱟ ᱨᱮ ᱯᱟᱥ ᱠᱟᱛᱮ ᱫᱤᱞᱞᱤ ᱪᱟᱞᱟᱣ ᱠᱟᱱᱟ᱾ ᱫᱤᱞᱞᱤ ᱥᱚᱝᱥᱚᱫ ᱨᱮ ᱪᱤᱠᱟᱹᱜ ᱠᱟᱱᱟ ᱦᱟᱸᱜ, ᱫᱤᱞᱞᱤ ᱱᱤᱭᱟᱹ ᱫᱷᱟᱣ ᱚᱫᱷᱤᱵᱮᱥᱚᱱ ᱪᱟᱞᱟᱜᱼᱟ, ᱚᱱᱟ ᱚᱫᱷᱤᱵᱮᱥᱚᱱ ᱪᱚᱞᱟᱠᱟᱞᱤᱱ ᱜᱮ ᱱᱚᱣᱟ ᱢᱮᱢᱳᱨᱮᱱᱰᱟᱢ ᱮᱢᱚᱜ, ᱱᱚᱣᱟ ᱜᱮ ᱢᱩᱞ ᱡᱚᱥ ᱫᱚ ᱫᱚᱦᱚ ᱦᱩᱭ ᱠᱟᱱᱟ ᱟᱨ ᱪᱮᱫ᱾ ᱱᱚᱣᱟ ᱡᱟᱦᱟᱸ ᱡᱚᱥ ᱫᱚᱦᱚ ᱦᱩᱭ ᱠᱟᱱᱟ ᱥᱟᱹᱨᱤ ᱫᱷᱚᱨᱚᱢ ᱠᱳᱰ ᱠᱚᱢᱤᱴᱤ ᱤᱫᱤ ᱠᱟᱛᱮ᱾ ᱮᱱᱛᱮ ᱠᱷᱟᱱ ᱥᱟᱱᱟᱢᱟᱜ ᱜᱮᱢ ᱞᱟᱹᱭ ᱠᱮᱫᱟ᱾ ᱟᱫᱚ ᱱᱚᱣᱟ ᱞᱟᱦᱟ ᱠᱚᱛᱮ ᱦᱚᱸ ᱵᱚᱱ ᱧᱮᱞ ᱟᱠᱟᱫᱟ, ᱱᱚᱰᱮ ᱠᱷᱚᱱᱟᱜ ᱮ ᱯᱟᱥ ᱟᱠᱟᱫᱟᱭ, ᱮᱱᱛᱮ ᱠᱷᱟᱱ, ᱮᱱᱛᱮ ᱨᱮᱦᱚᱸ ᱪᱮᱫᱟᱜ ᱪᱮᱛᱟᱱ ᱫᱷᱟᱯ ᱨᱮ ᱵᱟᱭ ᱯᱟᱥᱚᱜ ᱠᱟᱱᱟ, ᱪᱮᱫ ᱮᱢ ᱩᱭᱦᱟᱹᱨ ᱮᱫᱟ? ᱪᱮᱛᱟᱱ ᱫᱷᱟᱯ ᱨᱮ ᱵᱟᱝ ᱯᱟᱥᱚᱜ ᱨᱮᱱᱟᱜ ᱟᱭᱢᱟ ᱠᱟᱨᱚᱱ ᱢᱮᱱᱟᱜᱼᱟ᱾ ᱛᱟᱨ ᱢᱚᱫᱽᱫᱷᱮ ᱡᱮᱢᱚᱱ ᱢᱤᱫᱴᱟᱝ ᱦᱩᱭᱩᱜ ᱠᱟᱱ ᱛᱟᱢᱟ, ᱥᱚᱝᱥᱚᱫ ᱨᱮ ᱵᱟᱝ ᱠᱚ ᱨᱟᱠᱟᱵ ᱮᱫ ᱛᱟᱵᱚᱱᱟ ᱮᱢᱯᱤ ᱠᱚ᱾ ᱥᱟᱢᱤᱨᱩᱞ ᱤᱥᱞᱟᱢ ᱫᱚ ᱵᱟᱨ ᱯᱮ ᱫᱷᱟᱣ ᱨᱟᱡᱽᱡᱚ ᱥᱚᱵᱷᱟ ᱨᱮ ᱨᱟᱠᱟᱵ ᱟᱠᱟᱫᱟ, ᱢᱮᱱᱠᱷᱟᱱ ᱟᱨᱦᱚᱸ ᱰᱷᱮᱨ ᱧᱚᱜ ᱮᱢᱯᱤ ᱠᱚ ᱨᱟᱡᱽᱡᱚ ᱥᱚᱵᱷᱟ, ᱞᱳᱠ ᱥᱚᱵᱷᱟ ᱨᱮ ᱨᱟᱠᱟᱵ ᱫᱚᱨᱠᱟᱨ ᱠᱟᱱ ᱛᱟᱠᱚᱣᱟ, ᱡᱮ ᱪᱮᱫᱟᱜ ᱫᱚᱨᱠᱟᱨ ᱛᱟᱠᱚ᱾ ᱤᱱᱟᱹ ᱢᱤᱫᱴᱟᱝ ᱯᱚᱭᱮᱱᱴ ᱡᱮᱢᱚᱱ, ᱟᱨ ᱢᱤᱫᱴᱟᱝ ᱯᱚᱭᱮᱱᱴ ᱡᱮᱢᱚᱱ, ᱞᱤᱠᱷᱤᱛ ᱟᱠᱟᱨ ᱛᱮ ᱵᱟᱨ ᱫᱷᱟᱣ ᱜᱮ ᱮᱢ ᱦᱩᱭ ᱠᱟᱱᱟ ᱢᱮᱢᱳᱨᱮᱱᱰᱟᱢ ᱫᱚ ᱫᱤᱞᱞᱤ ᱨᱮᱫᱚ᱾ ᱟᱫᱚ ᱫᱤᱞᱞᱤ ᱨᱮ ᱢᱮᱢᱳᱨᱮᱱᱰᱟᱢ ᱮᱢ ᱠᱟᱛᱮ ᱨᱮᱦᱚᱸ ᱨᱟᱠᱟᱵ ᱞᱟᱹᱜᱤᱫ ᱠᱤᱪᱷᱩ ᱦᱚᱲ ᱫᱚᱨᱠᱟᱨ᱾ ᱟᱫᱚ ᱚᱱᱟ ᱜᱮ ᱦᱟᱸᱜ ᱱᱤᱭᱟᱹ ᱫᱷᱟᱣ ᱪᱤᱱᱛᱟᱹ ᱵᱷᱟᱵᱽᱱᱟ ᱦᱩᱭᱩᱜ ᱠᱟᱱᱟ ᱡᱮ ᱟᱯᱱᱟᱨ ᱛᱚ ᱥᱮᱱ ᱠᱟᱛᱮ ᱡᱚᱱᱛᱚᱨ ᱢᱚᱱᱛᱚᱨ ᱦᱟᱹᱵᱤᱡ ᱮᱢ ᱥᱮᱱ ᱫᱟᱲᱮᱭᱟᱜᱼᱟ, ᱢᱮᱱᱠᱷᱟᱱ ᱥᱚᱝᱥᱚᱫ ᱵᱷᱚᱵᱚᱱ ᱨᱮᱫᱚ ᱟᱢ ᱫᱚ ᱵᱟᱭ ᱵᱚᱞᱚ ᱦᱚᱪᱚ ᱟᱢᱟ᱾ ᱟᱫᱚ ᱥᱚᱝᱥᱚᱫ ᱵᱷᱚᱵᱚᱱ ᱨᱮ ᱨᱟᱠᱟᱵ ᱦᱚᱪᱚ ᱠᱚ ᱞᱟᱹᱜᱤᱫ ᱛᱮ ᱜᱮ ᱠᱤᱪᱷᱩ ᱵᱷᱤᱛᱨᱤ ᱠᱟᱹᱢᱤ ᱦᱚᱨᱟ ᱪᱟᱞᱟᱜ ᱠᱟᱱᱟ ᱡᱮ ᱢᱟ ᱛᱟᱦᱞᱮ ᱱᱚᱣᱟ ᱨᱟᱠᱟᱵ ᱯᱮ ᱥᱮ ᱱᱚᱣᱟ ᱢᱮᱱ ᱯᱮ, ᱱᱚᱜᱼᱚ ᱱᱚᱝᱠᱟᱱᱟᱜ ᱢᱤᱫᱴᱟᱝ ᱩᱭᱦᱟᱹᱨ ᱵᱷᱟᱵᱽᱱᱟ ᱦᱟᱛᱟᱣ ᱦᱩᱭ ᱠᱟᱱᱟ᱾ ᱟᱨ ᱫᱚᱥᱟᱨ ᱫᱚ ᱦᱩᱭᱩᱜ ᱠᱟᱱᱟ ᱚᱯᱳᱡᱤᱥᱚᱱ ᱞᱤᱰᱟᱨ ᱠᱚᱦᱚᱸ ᱱᱚᱣᱟ ᱫᱚ ᱞᱟᱹᱭ ᱠᱚ ᱦᱩᱭᱩᱜᱼᱟ ᱡᱮ ᱟᱞᱮ ᱱᱩᱱᱟᱹᱜ ᱥᱮᱨᱢᱟ ᱱᱚᱜᱼᱚᱭ ᱫᱤᱥᱚᱢ ᱯᱷᱩᱨᱜᱟᱹᱞ ᱠᱟᱛᱮ ᱦᱩᱭᱱᱟ, ᱢᱮᱱᱠᱷᱟᱱ ᱟᱞᱮ ᱢᱟ ᱱᱤᱛ ᱦᱚᱸ ᱦᱟᱞᱮ ᱰᱟᱞᱮ ᱜᱮ ᱢᱮᱱᱟᱜ ᱞᱮ᱾ ᱟᱨ ᱟᱞᱮ ᱫᱚ ᱯᱮ ᱢᱮᱱᱫᱟ ᱟᱹᱫᱤᱵᱟᱹᱥᱤ ᱠᱟᱱᱟ ᱯᱮ, ᱟᱯᱮ ᱜᱮ ᱢᱩᱞ ᱵᱟᱹᱥᱤ ᱠᱟᱱᱟ ᱯᱮ, ᱟᱯᱮ ᱜᱮ ᱡᱚᱛᱚᱣᱟᱜ ᱱᱚᱛᱮ ᱫᱚᱯᱮ ᱞᱟᱹᱭ ᱫᱟ, ᱟᱨ ᱵᱷᱳᱴ ᱥᱚᱢᱚᱭ ᱫᱚ ᱫᱚᱢᱮ ᱯᱮ ᱯᱨᱚᱪᱟᱨ ᱮᱫᱟ ᱯᱮ, ᱞᱟᱹᱭ ᱫᱟ ᱯᱮ, ᱢᱮᱱᱠᱷᱟᱱ ᱠᱟᱹᱢᱤ ᱵᱮᱲᱟ ᱢᱟ ᱵᱟᱞᱮ ᱧᱮᱞ ᱮᱫᱟ᱾ ᱱᱚᱜᱼᱚᱭ ᱡᱮᱢᱚᱱ ᱟᱵᱚ ᱫᱚ ᱯᱟᱹᱨᱥᱤ ᱡᱤᱛᱠᱟᱹᱨ ᱦᱩᱭ ᱠᱟᱱᱟ ᱟᱹᱰᱤ ᱫᱤᱱ ᱯᱚᱨᱮ ᱵᱷᱟᱨᱚᱛ ᱫᱤᱥᱚᱢ ᱯᱷᱩᱨᱜᱟᱹᱞ ᱠᱟᱛᱮ ᱦᱚᱸ᱾ ᱱᱤᱛ ᱦᱚᱸ ᱮᱠᱷᱚᱱ ᱱᱚᱣᱟ ᱫᱷᱚᱨᱚᱢ ᱞᱟᱹᱜᱤᱫ ᱛᱮ ᱞᱟᱹᱲᱦᱟᱹᱭ ᱪᱟᱞᱟᱜ ᱠᱟᱱᱟ᱾ ᱱᱚᱣᱟ ᱠᱚᱫᱚ ᱚᱴᱳ ᱥᱤᱥᱴᱮᱢ ᱛᱮᱜᱮ ᱟᱹᱫᱤᱵᱟᱹᱥᱤ ᱡᱟᱦᱟᱸ ᱛᱤᱱᱟᱹᱜ ᱢᱮᱱᱟᱜ ᱠᱚᱣᱟ ᱱᱚᱣᱟ ᱫᱤᱥᱚᱢ ᱨᱮᱱ, ᱡᱟᱦᱟᱸᱭ ᱡᱟᱦᱟᱸᱭᱟᱜ ᱫᱷᱚᱨᱚᱢ ᱠᱟᱱ ᱛᱟᱠᱚᱣᱟ ᱟᱹᱫᱤᱵᱟᱹᱥᱤ ᱠᱚ, ᱩᱱᱠᱩ ᱫᱚ ᱚᱱᱟ ᱥᱤᱠᱨᱤᱛᱤ ᱮᱢᱟᱜ ᱫᱚᱨᱠᱟᱨ ᱛᱟᱦᱮᱸ ᱠᱟᱱ ᱛᱟᱭᱟ ᱯᱷᱩᱨᱜᱟᱹᱞ ᱫᱤᱥᱚᱢ ᱨᱮᱱ ᱥᱚᱨᱠᱟᱨᱟᱜ᱾ ᱢᱮᱱᱠᱷᱟᱱ ᱥᱚᱨᱠᱟᱨ ᱟᱭᱟᱜ ᱨᱟᱡᱽᱱᱤᱛᱤ ᱥᱟᱨᱛᱷᱮ ᱦᱳᱠ ᱵᱟ ᱟᱭᱟᱜ ᱡᱟᱦᱟᱱ ᱵᱤᱥᱚᱭ ᱵᱟᱨᱮ ᱛᱮᱜᱮ ᱦᱳᱠ, ᱩᱱᱤ ᱱᱚᱣᱟ ᱚᱠᱚᱭ ᱟᱹᱫᱤᱵᱟᱹᱥᱤ ᱠᱚᱣᱟᱜ ᱜᱮ ᱫᱷᱚᱨᱚᱢ ᱠᱳᱰ ᱵᱟᱭ ᱥᱮᱞᱮᱫ ᱞᱟᱹᱜᱤᱫᱚᱜ ᱠᱟᱱᱟ ᱥᱮ ᱵᱟᱭ ᱥᱮᱞᱮᱫ ᱟᱠᱟᱫ ᱛᱟᱦᱮᱸᱫ᱾ ᱟᱫᱚ ᱵᱟᱨ ᱯᱮ ᱫᱷᱟᱣ ᱡᱩᱫᱤ ᱢᱮᱱ ᱞᱮᱠᱷᱟᱱ ᱫᱚ ᱥᱚᱢᱵᱷᱚᱵᱚᱛᱚ ᱱᱚᱣᱟ ᱨᱟᱠᱟᱵ ᱨᱮᱱᱟᱜ ᱢᱤᱫᱴᱟᱝ ᱥᱚᱢᱵᱷᱟᱵᱚᱱᱟ ᱛᱟᱦᱮᱱᱟ ᱥᱮ ᱠᱳᱰ ᱧᱟᱢ ᱨᱮᱱᱟᱜ ᱥᱚᱢᱵᱷᱟᱵᱚᱱᱟ ᱫᱚ ᱩᱡᱽᱡᱚᱞᱚᱜᱼᱟ ᱟᱨ ᱪᱮᱫ, ᱢᱟᱱᱮ ᱥᱟᱯᱷᱟ ᱜᱮ ᱧᱮᱞᱚᱜᱼᱟ ᱡᱮ ᱦᱮᱸ, ᱱᱩᱠᱩ ᱫᱚ ᱮᱢᱟ ᱠᱚ ᱫᱚᱨᱠᱟᱨ, ᱟᱨ ᱱᱩᱠᱩ ᱮᱢᱟ ᱠᱚ ᱠᱷᱟᱱ ᱫᱚ ᱟᱨᱦᱚᱸ ᱡᱟᱦᱟᱸ ᱛᱤᱱᱟᱹᱜ ᱮᱴᱟᱜ ᱟᱹᱫᱤᱵᱟᱹᱥᱤ ᱠᱚ ᱢᱮᱱᱟᱜ ᱠᱚ, ᱛᱟᱢᱟᱢ ᱠᱚᱜᱮ ᱱᱚᱣᱟ ᱠᱚ ᱧᱟᱢ ᱫᱟᱲᱮᱭᱟᱜᱼᱟ, ᱱᱚᱝᱠᱟᱱᱟᱜ ᱢᱤᱫᱴᱟᱝ ᱤᱭᱟᱹ ᱯᱚᱨᱤᱠᱚᱞᱯᱚᱱᱟ ᱪᱟᱞᱟᱜ ᱠᱟᱱᱟ ᱟᱨ ᱪᱮᱫ᱾ ᱟᱫᱚ ᱵᱟᱝ ᱠᱚ ᱮᱢᱟ ᱵᱚᱱ ᱠᱟᱱ ᱱᱚᱣᱟ ᱢᱟ ᱥᱟᱹᱨᱤ᱾ ᱟᱵᱚ ᱫᱤᱥᱚᱢ ᱨᱮ ᱫᱚᱢᱮ ᱞᱟᱹᱲᱦᱟᱹᱭ ᱦᱩᱭᱩᱜ ᱠᱟᱱᱟ, ᱟᱱᱫᱳᱞᱚᱱ ᱦᱩᱭᱩᱜ ᱠᱟᱱᱟ, ᱛᱤᱱᱟᱹᱜ ᱞᱟᱹᱲᱦᱟᱹᱭ ᱟᱱᱫᱳᱞᱚᱱ ᱦᱩᱭᱩᱜ ᱠᱟᱱᱟ, ᱩᱱᱟᱹᱜ ᱟᱵᱚ ᱪᱮᱛᱟᱱ ᱥᱟᱱᱛᱷᱟᱣ ᱨᱚᱰᱚᱡ ᱠᱚᱪᱞᱚᱱ ᱱᱟᱦᱟᱪᱟᱨ ᱪᱟᱞᱟᱣ ᱤᱫᱤᱜ ᱠᱟᱱᱟ᱾ ᱢᱤᱫ ᱥᱮᱱ ᱨᱟᱡᱽᱱᱤᱛᱤ ᱫᱚᱞ ᱠᱚᱣᱟᱜ ᱱᱚᱣᱟ ᱟᱵᱚ ᱪᱮᱛᱟᱱ ᱡᱩᱞᱩᱢ ᱵᱟᱹᱡᱤ ᱪᱟᱞᱟᱜ ᱠᱟᱱᱟ, ᱥᱮ ᱥᱚᱨᱠᱟᱨ ᱡᱩᱞᱩᱢ ᱵᱟᱹᱡᱤ ᱪᱟᱞᱟᱜ ᱠᱟᱱᱟ, ᱩᱞᱴᱟᱹ ᱥᱮᱱ ᱟᱵᱚᱣᱟᱜ, ᱟᱵᱚ ᱫᱟᱹᱵᱤ ᱠᱟᱛᱮ ᱵᱚᱱ ᱞᱟᱹᱲᱦᱟᱹᱭ ᱤᱫᱤᱭᱮᱫᱟ᱾ ᱛᱚ ᱱᱚᱣᱟ ᱫᱚ ᱛᱟᱦᱮᱱ ᱜᱮᱭᱟ, ᱦᱩᱭᱩᱜᱼᱟ, ᱱᱚᱣᱟ ᱱᱤᱨᱟᱥᱟ ᱨᱮᱱᱟᱜ ᱡᱟᱭᱜᱟ ᱫᱚ ᱵᱟᱹᱱᱩᱜᱼᱟ᱾ ᱪᱮᱫᱟᱜ ᱥᱮ ᱱᱚᱣᱟ ᱟᱹᱰᱤ ᱥᱮᱫᱟᱭ ᱠᱷᱚᱱ ᱜᱮ ᱥᱟᱹᱨᱤ ᱫᱷᱚᱨᱚᱢ ᱨᱮᱱᱟᱜ ᱠᱚᱞᱚᱢ ᱥᱮ ᱥᱟᱹᱨᱤ ᱫᱷᱚᱨᱚᱢ ᱠᱟᱛᱷᱟ ᱫᱚ ᱨᱚᱲ ᱢᱮᱱᱟᱜᱼᱟ, ᱟᱨ ᱚᱱᱟ ᱨᱚᱲ ᱦᱚᱛᱮᱡ ᱛᱮᱜᱮ ᱦᱳᱭᱛᱳ ᱛᱤᱦᱤᱧ ᱡᱟᱦᱟᱸ ᱠᱚ ᱥᱮᱱᱥᱟᱥ ᱦᱩᱭ ᱵᱟᱲᱟᱜ ᱠᱟᱱᱟ, ᱚᱱᱟ ᱠᱚᱨᱮ ᱥᱟᱹᱨᱤ ᱫᱷᱚᱨᱚᱢ ᱚᱞᱚᱜ ᱠᱟᱱᱟ᱾ ᱟᱫᱚ ᱞᱟᱦᱟ ᱡᱮᱢᱚᱱ ᱢᱟᱡᱷᱮ ᱪᱮᱫ ᱞᱮᱠᱟᱭᱮᱱᱟ, ᱱᱚᱣᱟ ᱱᱩᱱᱟᱹᱜ ᱵᱚᱪᱷᱚᱨ ᱛᱟᱭᱚᱢ ᱨᱮᱱᱟᱜ ᱠᱟᱨᱚᱱ ᱫᱚ ᱟᱵᱚ ᱵᱟᱵᱚᱱ ᱫᱟᱹᱵᱤ ᱠᱟᱫᱟ, ᱵᱟᱵᱚᱱ ᱞᱟᱹᱭ ᱠᱟᱫᱟ᱾ ᱟᱫᱚ ᱵᱟᱵᱚᱱ ᱞᱟᱹᱭ ᱠᱟᱫ ᱛᱮᱜᱮ ᱥᱮ ᱵᱟᱵᱚᱱ ᱫᱟᱹᱵᱤ ᱠᱟᱫ ᱛᱮᱜᱮ ᱟᱵᱚᱣᱟᱜ ᱫᱟᱹᱵᱤ ᱵᱟᱝ ᱥᱟᱠᱥᱮᱥ ᱠᱟᱱᱟ᱾ ᱱᱤᱛᱚᱜ ᱫᱚ ᱫᱟᱹᱵᱤ ᱨᱟᱠᱟᱵ ᱠᱟᱱᱟ, ᱱᱤᱛᱚᱜ ᱫᱚ ᱟᱵᱚ ᱵᱚᱱ ᱠᱷᱚᱡᱚᱜ ᱠᱟᱱᱟ, ᱦᱳᱭᱛᱳ ᱱᱚᱣᱟ ᱠᱷᱚᱡ ᱟᱵᱚ ᱱᱤᱭᱟᱹ ᱫᱷᱟᱣ ᱜᱮ ᱦᱚᱸ ᱦᱳᱭᱛᱳ ᱥᱟᱠᱥᱮᱥ ᱫᱟᱲᱮᱭᱟᱜᱼᱟ, ᱮᱭ ᱟᱨ ᱪᱮᱫ᱾ ᱮᱠᱟᱞ, ᱮᱱᱠᱷᱟᱱ ᱡᱷᱚᱛᱚ ᱠᱷᱚᱱᱟᱜ ᱡᱟᱦᱟᱸ ᱪᱮᱛᱟᱱ ᱫᱷᱟᱯ ᱨᱮ, ᱨᱟᱥᱴᱨᱚᱯᱚᱛᱤᱭᱟᱜ ᱫᱷᱟᱯ ᱨᱮ ᱟᱵᱚ ᱥᱟᱱᱛᱟᱲ ᱜᱮ ᱢᱮᱱᱟᱜ ᱟᱠᱟᱫᱮᱭᱟ᱾ ᱩᱱᱤᱭᱟᱜ ᱢᱤᱫᱴᱟᱝ ᱵᱚᱭᱟᱱ ᱦᱚᱧ ᱟᱸᱡᱚᱢᱮᱫ ᱛᱟᱭ ᱛᱟᱦᱮᱸᱫ ᱡᱮ ᱱᱚᱣᱟ ᱠᱷᱟᱹᱛᱤᱨ ᱛᱮ ᱫᱷᱚᱨᱚᱢ ᱠᱳᱰ ᱵᱟᱵᱚᱱ ᱧᱟᱢ ᱮᱫᱟ, ᱟᱵᱚ ᱪᱮᱛᱟᱱ ᱨᱮ ᱡᱩᱢᱤᱫ ᱪᱮᱛᱟ ᱵᱟᱹᱪᱩᱜ ᱟᱠᱟᱫᱟ, ᱟᱵᱚ ᱟᱞᱟᱜᱽ ᱟᱞᱟᱜᱽ ᱫᱷᱚᱨᱚᱢ ᱠᱳᱰ ᱵᱚᱱ ᱠᱚᱭᱮᱫ ᱠᱷᱟᱹᱛᱤᱨ ᱨᱮ ᱫᱷᱚᱨᱚᱢ ᱵᱟᱝ ᱯᱟᱥᱚᱜ ᱠᱟᱱᱟ, ᱱᱚᱣᱟ ᱦᱚᱸ ᱞᱟᱹᱭ ᱞᱮᱫ ᱛᱟᱦᱮᱸᱱᱟ, ᱢᱤᱫᱴᱟᱝ ᱵᱚᱠᱛᱚᱵᱚᱧ ᱟᱸᱡᱚᱢᱮᱫ ᱛᱟᱦᱮᱸᱫ᱾ ᱢᱮᱱᱠᱷᱟᱱ ᱪᱮᱫ ᱥᱟᱹᱨᱤᱜᱮ ᱱᱚᱣᱟ ᱜᱮ ᱠᱟᱨᱚᱱ ᱦᱩᱭᱩᱜᱼᱟ ᱥᱮ ᱮᱴᱟᱜ ᱮᱴᱟᱜ ᱪᱮᱫ ᱮᱢ ᱩᱭᱦᱟᱹᱨᱟ? ᱟᱥᱚᱞᱮ ᱥᱟᱹᱨᱤ, ᱢᱟᱱᱮ ᱥᱟᱱᱟᱢ ᱵᱷᱟᱨᱚᱛ ᱫᱤᱥᱚᱢ ᱨᱮᱱ ᱥᱟᱱᱟᱢ ᱟᱹᱫᱤᱵᱟᱹᱥᱤ ᱢᱤᱫ ᱫᱷᱚᱨᱚᱢ ᱦᱚᱲ ᱠᱟᱱᱟ ᱠᱚ, ᱱᱚᱣᱟ ᱫᱷᱮᱭᱟᱱ ᱫᱷᱟᱨᱚᱱᱟ ᱫᱚ ᱵᱷᱩᱞ ᱜᱮᱭᱟ᱾ ᱟᱵᱚ ᱥᱟᱞᱟᱜ ᱢᱩᱸᱰᱟᱹ ᱠᱚᱣᱟᱜ, ᱟᱵᱚ ᱥᱟᱞᱟᱜ ᱞᱟᱲᱠᱟ ᱠᱚᱣᱟᱜ, ᱟᱵᱚ ᱥᱟᱞᱟᱜ ᱳᱨᱟᱝ ᱠᱚᱣᱟᱜ, ᱟᱵᱚ ᱥᱟᱞᱟᱜ ᱜᱚᱱᱰᱤ ᱠᱚᱣᱟᱜ, ᱵᱷᱤᱞ ᱠᱚᱣᱟᱜ, ᱠᱳᱞ ᱠᱚᱣᱟᱜ, ᱢᱟᱱᱮ ᱫᱷᱚᱨᱢᱤᱭᱚ ᱜᱚᱛᱚ ᱵᱷᱟᱵᱮ ᱫᱚ ᱟᱵᱚ ᱫᱚ ᱵᱟᱵᱚᱱ ᱢᱤᱫᱟ᱾ ᱛᱚ ᱫᱷᱚᱨᱢᱤᱭᱚ ᱜᱚᱛᱚ ᱵᱷᱟᱵᱮ ᱡᱚᱠᱷᱚᱱ ᱵᱟᱵᱚᱱ, ᱟᱹᱫᱤᱵᱟᱹᱥᱤ ᱫᱚ ᱟᱨ ᱥᱩᱫᱷᱩ ᱥᱟᱱᱛᱟᱲ ᱫᱚᱵᱚᱱ ᱵᱟᱝ ᱠᱟᱱᱟ᱾ ᱵᱟᱨᱭᱟ ᱵᱤᱥᱚᱭ ᱢᱟᱱᱮ ᱢᱤᱞᱟᱹᱣ ᱞᱮᱠᱷᱟᱱ ᱵᱟᱝ ᱜᱟᱱᱚᱜᱼᱟ᱾ ᱢᱤᱫ ᱦᱩᱭᱩᱜ ᱠᱟᱱᱟ ᱟᱵᱚ ᱫᱚᱵᱚᱱ ᱥᱟᱱᱛᱟᱲ ᱠᱟᱱᱟ, ᱟᱹᱫᱤᱵᱟᱹᱥᱤ ᱢᱟᱵᱚ ᱡᱚᱛᱚ ᱠᱟᱱ ᱠᱚ, ᱜᱳᱴ ᱠᱟᱱᱟ ᱢᱤᱫᱴᱟᱝ ᱟᱹᱫᱤᱵᱟᱹᱥᱤ ᱫᱚ, ᱯᱷᱳᱨᱟᱢ᱾ ᱢᱮᱱᱠᱷᱟᱱ ᱜᱚᱱᱰᱤ ᱠᱚ ᱥᱮ ᱵᱷᱤᱞ ᱠᱚ ᱥᱮ ᱦᱳ ᱠᱚ, ᱱᱩᱠᱩ ᱢᱤᱫᱴᱟᱝ ᱡᱟᱹᱛᱤ᱾ ᱛᱚ ᱢᱤᱢᱤᱫ ᱜᱚᱴᱟᱝ ᱡᱟᱹᱛᱤᱭᱟᱜ ᱟᱯᱱᱟᱨ ᱡᱟᱹᱛᱤ ᱥᱚᱛᱛᱟ ᱵᱟᱹᱡᱟᱹᱭ ᱫᱚᱦᱚ ᱞᱟᱹᱜᱤᱫ ᱛᱮ ᱦᱟᱱᱮ ᱵᱷᱟᱨᱚᱛ ᱫᱤᱥᱚᱢ ᱟᱹᱣᱨᱤ ᱯᱷᱩᱨᱜᱟᱹᱞᱚᱜ ᱠᱷᱚᱱ ᱜᱮ ᱥᱮ ᱡᱟᱦᱟᱸ ᱦᱤᱞᱳᱜ ᱠᱷᱚᱱ ᱱᱚᱣᱟ ᱫᱷᱩᱲᱤ ᱫᱷᱟᱹᱨᱛᱤ ᱨᱮᱠᱚ ᱦᱮᱡ ᱠᱟᱱᱟ ᱟᱹᱫᱤᱵᱟᱹᱥᱤ ᱠᱚ, ᱮᱱ ᱦᱤᱞᱳᱜ ᱠᱷᱚᱱ ᱜᱮ ᱚᱱᱟ ᱫᱚᱠᱚ ᱢᱟᱱᱟᱣ ᱜᱩᱱᱟᱹᱣ ᱟᱹᱜᱩᱭᱮᱫᱟ᱾ ᱟᱫᱚ ᱛᱟᱢᱟᱢ ᱟᱹᱫᱤᱵᱟᱹᱥᱤ ᱠᱚ ᱢᱤᱫᱚᱜᱼᱟ, ᱛᱟᱨᱯᱚᱨᱮ ᱫᱷᱚᱨᱚᱢ ᱠᱳᱰ ᱠᱚ ᱧᱟᱢᱟ, ᱱᱚᱣᱟ ᱫᱷᱮᱭᱟᱱ ᱫᱷᱟᱨᱚᱱᱟ ᱫᱚ ᱵᱟᱝ ᱴᱷᱤᱠᱟ᱾ ᱵᱟᱝ ᱢᱤᱫ ᱛᱟᱵᱚᱱᱟ ᱛᱚ, ᱫᱷᱚᱨᱚᱢ ᱧᱩᱛᱩᱢ ᱦᱚᱸ ᱵᱟᱝ ᱢᱤᱫᱼᱟ ᱟᱨ ᱟᱵᱚᱣᱟᱜ ᱫᱷᱚᱨᱚᱢ ᱵᱮᱲᱦᱟᱭ ᱛᱮ ᱡᱟᱦᱟᱸ ᱠᱚ ᱠᱟᱹᱢᱤ ᱦᱚᱨᱟ, ᱚᱱᱟ ᱦᱚᱸ ᱵᱟᱝ ᱢᱤᱫᱼᱟ᱾ ᱛᱟᱦᱞᱮ ᱚᱠᱚᱭ ᱫᱚ ᱵᱟᱹᱜᱤᱭᱟᱜᱼᱟ ᱟᱨ ᱚᱠᱚᱭ ᱫᱚ ᱚᱠᱚᱭ ᱴᱷᱮᱱᱮ ᱜᱚᱭᱚᱝᱚᱜᱼᱟ? ᱱᱚᱣᱟ ᱫᱚ ᱵᱟᱝ ᱠᱟᱱᱟ ᱠᱟᱛᱷᱟ ᱫᱚ, ᱚᱠᱟ ᱨᱮᱦᱚᱸ ᱚᱱᱟ ᱩᱞᱞᱮᱠᱷ ᱵᱟᱹᱱᱩᱜᱼᱟ ᱥᱮ ᱥᱚᱝᱵᱤᱫᱷᱟᱱ ᱨᱮ ᱱᱚᱣᱟ ᱚᱞ ᱵᱟᱹᱱᱩᱜᱼᱟ, ᱵᱷᱟᱨᱚᱛ ᱫᱤᱥᱚᱢ ᱨᱮᱱ ᱛᱟᱢᱟᱢ ᱟᱹᱫᱤᱵᱟᱹᱥᱤ ᱠᱚᱠᱚ ᱢᱤᱫᱚᱜ ᱢᱟ ᱟᱨ ᱟᱞᱮ ᱢᱤᱫᱴᱟᱝ ᱫᱷᱚᱨᱚᱢ ᱠᱳᱰ ᱞᱮ ᱮᱢᱟ ᱠᱚᱣᱟ᱾ ᱛᱟᱢᱟᱢ ᱟᱹᱫᱤᱵᱟᱹᱥᱤ ᱠᱚᱠᱚ ᱢᱤᱫᱚᱜ ᱢᱟ, ᱟᱞᱮ ᱢᱤᱫᱴᱟᱝ ᱵᱷᱟᱥᱟ ᱥᱤᱠᱨᱤᱛᱤ ᱞᱮ ᱮᱢᱟ ᱠᱚᱣᱟ, ᱱᱚᱣᱟ ᱫᱚ ᱵᱟᱹᱱᱩᱜᱼᱟ᱾ ᱵᱷᱟᱥᱟ ᱟᱭᱢᱟ ᱦᱩᱭ ᱫᱟᱲᱮᱭᱟᱜᱼᱟ, ᱫᱷᱚᱨᱚᱢ ᱟᱭᱢᱟ ᱦᱩᱭ ᱫᱟᱲᱮᱭᱟᱜᱼᱟ, ᱚᱸᱰᱮ ᱵᱟᱝ ᱥᱤᱠᱨᱤᱛᱤ ᱮᱢᱚᱜ ᱨᱮᱱᱟᱜ ᱫᱚ ᱪᱮᱫ ᱦᱚᱸ ᱵᱟᱹᱱᱩᱜᱼᱟ᱾ ᱡᱟᱦᱟᱸ, ᱵᱟᱹᱧ ᱵᱟᱲᱟᱭᱟ ᱩᱱᱤ ᱚᱠᱟ ᱮᱝᱜᱮᱞ ᱛᱮᱭ ᱞᱟᱹᱭ ᱠᱟᱫᱟ, ᱤᱧ ᱫᱚ ᱵᱟᱹᱧ ᱟᱸᱡᱚᱢ ᱟᱠᱟᱫᱟ᱾ ᱡᱩᱫᱤᱭᱳ, ᱡᱩᱫᱤᱭ ᱢᱮᱱ ᱠᱟᱫᱟ, ᱛᱟᱦᱞᱮ ᱠᱷᱟᱱ ᱫᱚ ᱱᱚᱣᱟ ᱮᱝᱜᱮᱞ ᱫᱚ ᱤᱧᱤᱧ ᱢᱚᱱᱮᱭᱟ ᱵᱟᱝ ᱢᱤᱫᱚᱜᱼᱟ ᱛᱤᱥ ᱦᱚᱸ᱾ ᱫᱷᱚᱨᱚᱢ ᱟᱱᱫᱳᱞᱚᱱ ᱪᱟᱞᱟᱜ ᱠᱟᱱᱟ, ᱪᱟᱞᱟᱜ ᱜᱮᱭᱟ, ᱫᱷᱚᱨᱚᱢ ᱫᱟᱹᱵᱤ ᱦᱚᱸ ᱛᱟᱦᱮᱱ ᱜᱮᱭᱟ᱾ ᱡᱚᱛᱚ ᱫᱤᱱ ᱟᱯᱚᱱ ᱟᱯᱚᱱ ᱫᱷᱚᱨᱚᱢ ᱟᱹᱫᱤᱵᱟᱹᱥᱤ ᱠᱚ ᱵᱟᱝ ᱠᱚ ᱧᱟᱢᱮᱫ, ᱩᱱᱫᱤᱱ ᱞᱟᱹᱲᱦᱟᱹᱭ ᱡᱟᱹᱨᱤ ᱛᱟᱦᱮᱱᱟ᱾ ᱱᱚᱣᱟ ᱫᱚ ᱥᱟᱹᱨᱤ᱾ ᱟᱨ ᱫᱷᱚᱨᱚᱢ ᱦᱚᱛᱮᱡ ᱛᱮᱠᱚ ᱢᱤᱫᱚᱜᱼᱟ, ᱱᱚᱣᱟ ᱫᱚ ᱚᱥᱚᱢᱵᱷᱚᱵ ᱵᱮᱯᱟᱨ᱾ ᱡᱚᱛᱚ ᱦᱚᱲᱟᱜ ᱢᱚᱱᱮ ᱠᱟᱜ ᱢᱮ, ᱡᱩᱫᱤᱢ ᱢᱮᱱᱟ ᱢᱩᱥᱞᱟᱹ ᱠᱚ ᱟᱨ ᱠᱷᱨᱤᱥᱴᱟᱱ ᱠᱚᱠᱚ ᱢᱤᱫᱚᱜ ᱢᱟ, ᱥᱮ ᱤᱥᱟᱹᱭ ᱠᱚᱠᱚ ᱢᱤᱫᱚᱜ, ᱢᱩᱥᱞᱟᱹ ᱠᱚ ᱟᱨ ᱦᱤᱱᱫᱩ ᱠᱚᱠᱚ ᱢᱤᱫᱚᱜ ᱢᱟ, ᱱᱚᱝᱠᱟ, ᱛᱚᱵᱮ ᱤᱧᱟᱹᱜ ᱫᱷᱚᱨᱚᱢ ᱠᱳᱰ ᱞᱮ ᱮᱢᱟ ᱠᱚᱣᱟ, ᱱᱚᱝᱠᱟ ᱫᱚ ᱵᱟᱝ ᱦᱩᱭ ᱫᱟᱲᱮᱭᱟᱜᱼᱟ᱾ ᱟᱹᱫᱤᱵᱟᱹᱥᱤ ᱠᱚᱣᱟᱜ ᱫᱷᱚᱨᱚᱢ ᱟᱭᱢᱟ ᱚᱠᱚᱡ ᱢᱮᱱᱟᱜᱼᱟ᱾ ᱛᱚ ᱩᱱᱠᱩ ᱟᱯᱱᱟᱨ ᱟᱯᱱᱟᱨ ᱫᱷᱚᱨᱚᱢ ᱠᱚ ᱢᱟᱱᱟᱣ ᱮᱫᱟ, ᱟᱯᱱᱟᱨ ᱟᱯᱱᱟᱨ ᱫᱷᱚᱨᱚᱢ ᱠᱚᱨᱚᱢ ᱟᱛᱮᱫ ᱟᱠᱚ ᱡᱤᱭᱚᱱ ᱦᱚᱨᱟ ᱠᱚ ᱵᱤᱛᱟᱹᱣ ᱮᱫᱟ᱾ ᱟᱫᱚ ᱩᱱᱠᱩ ᱫᱚᱠᱚ ᱫᱟᱹᱵᱤ ᱫᱟᱲᱮᱭᱟᱜ ᱜᱮᱭᱟ᱾ ᱟᱨ ᱚᱠᱟ ᱨᱮᱦᱚᱸ ᱚᱞ ᱵᱟᱹᱱᱩᱜᱼᱟ ᱡᱮ ᱢᱤᱫ, ᱢᱟᱱᱮ, 100 ᱠᱳᱴᱤ ᱦᱚᱲ ᱫᱚᱨᱠᱟᱨᱟᱭ ᱛᱚᱵᱮ ᱡᱮ ᱢᱤᱫᱴᱟᱝ ᱫᱷᱚᱨᱚᱢ ᱠᱳᱰ ᱦᱩᱭᱩᱜᱼᱟ᱾ ᱫᱷᱚᱨᱚᱢ ᱠᱳᱰ ᱫᱚ 10 ᱡᱚᱱ ᱟᱛᱮ ᱦᱚᱸ ᱫᱷᱚᱨᱚᱢ ᱫᱚ ᱦᱩᱭᱩᱜᱼᱟ᱾ ᱚᱸᱰᱮ ᱫᱚ ᱠᱳᱱᱳ ᱥᱯᱮᱥᱤᱯᱷᱤᱠ ᱩᱞᱞᱮᱠᱷ ᱵᱟᱹᱱᱩᱜᱼᱟ ᱡᱮ ᱱᱤᱱᱟᱹᱜ ᱦᱚᱲ ᱜᱮ ᱫᱚᱨᱠᱟᱨᱟᱭ᱾ ᱱᱚᱣᱟ ᱫᱚ ᱡᱳᱜᱽ ᱵᱤᱭᱳᱜᱽ ᱨᱮᱱᱟᱜ ᱚᱝᱠᱚ ᱛᱚ ᱟᱨ ᱵᱟᱝ ᱠᱟᱱᱟ ᱡᱮ ᱱᱤᱱᱟᱹᱜ ᱪᱷᱟᱲᱟ ᱵᱟᱝ ᱦᱩᱭᱩᱜᱼᱟ, ᱱᱤᱱᱟᱹᱜ ᱪᱷᱟᱲᱟ, ᱦᱟᱱᱠᱟ ᱪᱷᱟᱲᱟ ᱵᱟᱝ ᱦᱩᱭᱩᱜᱼᱟ, ᱱᱚᱝᱠᱟ ᱪᱷᱟᱲᱟ ᱵᱟᱝ ᱦᱩᱭᱩᱜᱼᱟ, ᱱᱚᱣᱟ ᱥᱤᱥᱴᱮᱢ ᱫᱚ ᱵᱟᱝ ᱠᱟᱱᱟ᱾ ᱫᱷᱚᱨᱚᱢ ᱵᱮᱯᱟᱨ ᱫᱚ ᱦᱩᱭᱩᱜ ᱠᱟᱱᱟ ᱡᱟᱦᱟᱸ ᱛᱤᱱᱟᱹᱜ ᱦᱚᱲ ᱢᱮᱱᱟᱜ ᱵᱚᱱᱟ ᱵᱷᱟᱨᱚᱛ ᱫᱤᱥᱚᱢ ᱨᱮ, ᱟᱯᱚᱱ ᱟᱯᱚᱱ ᱡᱟᱹᱛᱤ ᱞᱮᱠᱟ ᱠᱟᱛᱮ, ᱟᱯᱚᱱ ᱟᱯᱚᱱ ᱫᱷᱚᱨᱚᱢ ᱛᱤᱱᱟᱹᱜ ᱦᱚᱲ ᱵᱚᱱ ᱢᱟᱱᱟᱣ ᱜᱩᱱᱟᱹᱣ ᱮᱫᱟ ᱥᱮᱵᱚᱱ ᱯᱟᱞᱟᱣ ᱮᱫᱟ, ᱤᱱᱠᱩ ᱦᱚᱲ ᱟᱛᱮᱫ ᱚᱱᱟ ᱫᱷᱚᱨᱚᱢ᱾ ᱛᱚ ᱤᱱᱠᱩ ᱦᱚᱲ ᱟᱛᱮ ᱚᱱᱟ ᱫᱷᱚᱨᱚᱢ ᱡᱚᱠᱷᱚᱱ ᱦᱩᱭᱩᱜᱼᱟ, ᱛᱟᱦᱚᱞᱮ ᱠᱷᱟᱱ ᱫᱚ ᱟᱵᱚ ᱛᱤᱱᱟᱹᱜ ᱢᱮᱱᱟᱜ ᱵᱚᱱᱟ ᱟᱹᱫᱤᱵᱟᱹᱥᱤ ᱠᱚ, ᱥᱟᱱᱟᱢ ᱟᱹᱫᱤᱵᱟᱹᱥᱤ ᱠᱚᱣᱟᱜ ᱫᱷᱚᱨᱚᱢ ᱡᱩᱫᱟᱹ ᱜᱮᱭᱟ᱾ ᱠᱤᱪᱷᱩ ᱟᱹᱫᱤᱵᱟᱹᱥᱤ ᱠᱚᱫᱚ ᱟᱵᱟᱨ ᱠᱚ ᱢᱤᱫ ᱜᱮᱭᱟ᱾ ᱡᱮᱢᱚᱱ ᱦᱚᱭᱛᱳ ᱯᱩᱱᱭᱟ ᱜᱟᱱ ᱟᱹᱫᱤᱵᱟᱹᱥᱤ ᱠᱚ ᱢᱤᱫᱼᱟ, ᱥᱮ ᱢᱚᱬᱮ ᱜᱚᱴᱮᱡ ᱜᱟᱱ ᱟᱹᱫᱤᱵᱟᱹᱥᱤ ᱠᱚ ᱢᱤᱫᱼᱟ᱾ ᱡᱮᱢᱚᱱ ᱥᱟᱱᱛᱟᱲ ᱥᱟᱞᱟᱜ ᱫᱚ ᱮᱴᱟᱜ ᱟᱹᱫᱤᱵᱟᱹᱥᱤ ᱠᱚᱣᱟᱜ ᱢᱮᱞ ᱥᱮ ᱢᱤᱫ ᱵᱟᱹᱱᱩᱜᱼᱟ᱾ ᱟᱵᱚ ᱫᱚ ᱮᱠᱫᱚᱢ ᱴᱳᱴᱟᱞᱤ ᱟᱯᱱᱟᱨ ᱚᱥᱛᱤᱛᱛᱚ ᱵᱟᱹᱡᱟᱹᱭ ᱟᱛᱮ, ᱚᱥᱛᱤᱛᱛᱚ ᱵᱟᱹᱡᱟᱹᱭ ᱫᱚᱦᱚ ᱞᱟᱹᱜᱤᱫ ᱛᱮᱜᱮ ᱩᱱ ᱥᱚᱢᱚᱭ ᱫᱷᱚᱨᱚᱢ ᱨᱮᱱᱟᱜ ᱫᱚ ᱦᱮᱡ ᱟᱠᱟᱱ ᱛᱟᱵᱚᱱᱟ ᱠᱟᱛᱷᱟ ᱫᱚ᱾ ᱱᱤᱛᱚᱜ ᱫᱚ ᱟᱨ ᱫᱷᱚᱨᱚᱢ ᱫᱚ ᱟᱪᱠᱟ ᱫᱚ ᱵᱟᱵᱚᱱ ᱵᱮᱱᱟᱣ ᱠᱟᱫᱟ ᱟᱵᱚ ᱫᱚ᱾ ᱱᱚᱣᱟ ᱫᱚ ᱦᱟᱱᱮ ᱯᱤᱞᱪᱩ ᱦᱟᱲᱟᱢ ᱯᱤᱞᱪᱩ ᱵᱩᱲᱦᱤ ᱵᱤᱫᱟᱹᱞ ᱠᱷᱚᱱᱟᱜ ᱫᱷᱚᱨᱚᱢ ᱠᱟᱛᱷᱟ ᱦᱤᱡᱩᱜ ᱠᱟᱱᱟ᱾ ᱛᱚ ᱩᱱ ᱵᱤᱫᱟᱹᱞ ᱠᱷᱚᱱᱟᱜ ᱠᱟᱛᱷᱟ ᱱᱤᱛᱚᱜ ᱫᱚ ᱪᱤᱠᱟ ᱠᱟᱛᱮ ᱟᱫᱚ ᱚᱠᱚᱭ ᱥᱟᱶ ᱟᱢ ᱫᱚᱢ ᱜᱚᱭᱚᱝᱚᱜᱼᱟ? ᱠᱟᱡᱮᱭ ᱱᱚᱣᱟ ᱫᱚ ᱤᱧ ᱫᱚ ᱵᱟᱹᱧ ᱥᱚᱦᱚᱢᱚᱛ ᱫᱟᱲᱮᱭᱟᱫᱟ ᱟᱨ ᱪᱮᱫ᱾ ᱮᱠᱟᱞ ᱪᱚᱱᱰᱤᱪᱚᱨᱚᱱ ᱜᱚᱝᱠᱮ, ᱚᱱᱟ ᱥᱟᱶᱛᱮ ᱟᱵᱚ ᱚᱱᱤᱨᱫᱤᱥᱴᱚ ᱠᱟᱞ ᱞᱟᱹᱜᱤᱫ ᱱᱚᱣᱟ ᱨᱮ ᱪᱮᱫᱟᱜ ᱵᱟᱵᱚᱱ ᱫᱷᱟᱨᱱᱟᱭ ᱫᱟᱵᱚᱱ? ᱥᱚᱢᱚᱥᱥᱟ ᱫᱚ ᱫᱮᱠᱷᱚ, ᱟᱹᱰᱤ ᱚᱠᱚᱡ, ᱢᱟᱱᱮ, ᱵᱟᱲᱟᱭᱟᱵᱚᱱ ᱟᱵᱚᱣᱟᱜ ᱠᱳᱰ ᱫᱚᱨᱠᱟᱨᱟᱭ, ᱢᱮᱱᱠᱷᱟᱱ ᱠᱳᱰ ᱫᱚᱨᱠᱟᱨᱟᱭ ᱟᱨ ᱠᱳᱰ ᱫᱚᱨᱠᱟᱨ ᱞᱟᱹᱜᱤᱫ ᱛᱮ ᱡᱟᱦᱟᱸ ᱯᱚᱨᱤᱠᱟᱴᱷᱟᱢᱳ ᱨᱮᱱᱟᱜ ᱫᱚᱨᱠᱟᱨ, ᱥᱟᱹᱨᱤ ᱠᱟᱛᱷᱟ ᱢᱮᱱᱛᱮ ᱛᱤᱦᱤᱧ ᱚᱨᱛᱷᱚᱱᱳᱭᱛᱤᱠ ᱵᱷᱟᱵᱮ ᱟᱵᱚ ᱫᱚ ᱠᱷᱩᱵ ᱵᱮᱥᱤ ᱵᱟᱵᱚᱱ ᱰᱮᱵᱷᱞᱚᱯᱟ᱾ ᱚᱠᱚᱭ ᱠᱳᱱᱳ ᱯᱟᱨᱥᱮᱱ ᱥᱮ ᱚᱠᱚᱭ ᱠᱳᱱᱳ ᱜᱟᱶᱛᱟ ᱥᱮ ᱚᱠᱚᱭ ᱠᱳᱱᱳ ᱠᱳᱢᱯᱟᱱᱤ ᱟᱵᱚ ᱫᱚ ᱵᱟᱭ ᱢᱮᱛᱟ ᱵᱚᱱᱟ, ᱴᱷᱤᱠ ᱟᱪᱷᱮ, ᱫᱳ ᱱᱚᱰᱮ ᱠᱷᱚᱱ ᱵᱟᱸᱠᱩᱲᱟ ᱢᱤᱪᱷᱤᱞ ᱪᱟᱞᱟᱜ ᱯᱮ, ᱦᱟᱱᱮ ᱢᱤᱫᱴᱮᱱ ᱵᱟᱥ ᱵᱷᱟᱲᱟ ᱠᱟᱛᱮᱧ ᱮᱢᱟᱜ ᱯᱮᱭᱟ, ᱥᱮ ᱵᱟᱥ ᱤᱧ ᱵᱷᱟᱲᱟ ᱜᱚᱫ ᱠᱟᱯᱮ ᱠᱟᱱᱟ, ᱥᱮ ᱵᱟᱥ ᱵᱷᱟᱲᱟ ᱨᱮᱱᱟᱜ ᱡᱟ ᱠᱷᱚᱨᱚᱪ ᱚᱱᱟ ᱤᱧ ᱵᱮᱭᱟᱨᱟ᱾ ᱱᱚᱝᱠᱟᱱ ᱦᱚᱲ ᱟᱵᱚᱨᱮᱱ ᱵᱟᱹᱱᱩᱜ ᱠᱚ ᱛᱟᱵᱚᱱᱟ᱾ ᱠᱟᱡᱮᱭ ᱟᱵᱚ ᱫᱚ ᱵᱮᱥᱤᱨ ᱵᱷᱟᱜᱽ ᱦᱚᱲ ᱜᱮ ᱟᱵᱚ ᱫᱚ ᱪᱟᱥᱟᱵᱟᱥᱟ ᱦᱚᱲ ᱠᱟᱱᱟ ᱵᱚᱱ᱾ ᱟᱫᱚ ᱪᱟᱥᱟᱵᱟᱥᱟ ᱦᱚᱲ ᱢᱟ 12 ᱢᱟᱥ ᱜᱮ ᱠᱟᱹᱢᱤ ᱛᱟᱦᱮᱱᱟ᱾ ᱯᱷᱟᱸᱠᱟ ᱚᱠᱛᱚ ᱱᱮ ᱡᱮᱢᱚᱱ ᱱᱤᱛᱚᱜ ᱫᱚ ᱦᱟᱸᱜ ᱟᱜᱷᱟᱲ ᱵᱚᱸᱜᱟ ᱠᱟᱱᱟ᱾ ᱮᱵᱟᱨ ᱟᱜᱷᱟᱲ ᱵᱚᱸᱜᱟ ᱫᱚ ᱦᱩᱲᱩ ᱤᱨ ᱨᱮᱱᱟᱜ, ᱦᱩᱲᱩ ᱜᱩᱴᱭᱟᱹᱣ ᱨᱮᱱᱟᱜ ᱢᱤᱫᱴᱟᱝ ᱚᱠᱛᱚ ᱠᱟᱱᱟ᱾ ᱢᱮᱱᱠᱷᱟᱱ ᱥᱚᱨᱠᱟᱨᱟᱜ ᱥᱤᱥᱴᱮᱢ ᱥᱟᱞᱟᱜ ᱡᱟᱦᱟᱸ, ᱡᱮᱢᱚᱱ ᱥᱟᱵ ᱠᱟᱜ ᱢᱮ ᱩᱱᱤ ᱥᱤᱛᱠᱟᱞᱤᱱ ᱚᱫᱷᱤᱵᱮᱥᱚᱱ ᱫᱚ ᱩᱱ ᱥᱚᱢᱚᱭ ᱜᱮ ᱠᱚᱨᱟᱣᱟ᱾ ᱟᱫᱚ ᱚᱱᱮ ᱡᱮ ᱩᱱ ᱥᱚᱢᱚᱭᱮ ᱠᱚᱨᱟᱣᱟ, ᱚᱱᱟ ᱩᱱ ᱥᱚᱢᱚᱭ ᱟᱵᱚᱨᱮᱱ ᱦᱚᱲ ᱵᱮᱥᱤ ᱵᱟᱠᱚ ᱚᱯᱥᱚᱨᱚᱜᱼᱟ, ᱢᱤᱫ᱾ ᱫᱚᱥᱟᱨ ᱦᱩᱭᱩᱜ ᱠᱟᱱᱟ ᱟᱵᱚ ᱩᱱᱟᱹᱜ, ᱢᱟᱱᱮ, ᱴᱟᱠᱟ ᱯᱚᱭᱥᱟ ᱮᱢᱚᱜ ᱨᱮᱱᱟᱜ, ᱡᱮᱢᱚᱱ ᱫᱤᱞᱞᱤ ᱪᱟᱞᱟᱜ ᱛᱚ ᱟᱨ 200-100 ᱴᱟᱠᱟ ᱨᱮᱱᱟᱜ ᱫᱚ ᱵᱮᱯᱟᱨ ᱫᱚ ᱵᱟᱝ ᱠᱟᱱᱟ᱾ ᱟᱫᱚ ᱦᱚᱸᱜᱼᱚᱭ ᱡᱮ ᱩᱱ ᱥᱟᱺᱜᱤᱧ ᱥᱮᱱ ᱦᱮᱡ, ᱚᱸᱰᱮ ᱢᱤᱫᱴᱟᱝ ᱵᱮᱯᱟᱨ, ᱟᱨ ᱫᱤᱞᱞᱤ ᱨᱮᱫᱚ ᱚᱱᱤᱨᱫᱤᱥᱴᱚ ᱠᱟᱞ ᱫᱚ ᱵᱟᱝᱠᱚ ᱫᱷᱚᱨᱱᱟ ᱦᱚᱪᱚᱣᱟᱜᱼᱟ᱾ ᱱᱚᱣᱟ ᱢᱤᱫᱴᱟᱝ ᱚᱸᱰᱮᱱᱟᱜ ᱫᱚ ᱠᱨᱟᱭᱴᱮᱨᱤᱭᱟ ᱢᱮᱱᱟᱜᱼᱟ᱾ ᱥᱴᱮᱴ ᱞᱮᱵᱮᱞ ᱨᱮ ᱚᱱᱤᱨᱫᱤᱥᱴᱚ ᱠᱟᱞ ᱫᱷᱚᱨᱱᱟ ᱦᱩᱭ ᱫᱟᱲᱮᱭᱟᱜᱼᱟ ᱥᱮ ᱚᱱᱤᱨᱫᱤᱥᱴᱚ ᱠᱟᱞ ᱚᱵᱚᱨᱳᱫᱷ ᱦᱩᱭ ᱫᱟᱲᱮᱭᱟᱜᱼᱟ, ᱢᱮᱱᱠᱷᱟᱱ ᱱᱚᱣᱟ ᱚᱱᱤᱨᱫᱤᱥᱴᱚ ᱠᱟᱞ ᱫᱚ ᱵᱟᱠᱚ ᱠᱚᱨᱟᱣ ᱦᱚᱪᱚᱣᱟᱜᱼᱟ ᱚᱠᱟ ᱨᱮᱦᱚᱸ᱾ ᱡᱩᱫᱤ ᱜᱚᱱᱚᱛᱚᱱᱛᱨᱚ ᱯᱚᱫ ᱛᱮ ᱵᱟᱝ ᱦᱩᱭᱩᱜᱼᱟ, ᱛᱚᱠᱷᱚᱱ ᱦᱚᱭᱛᱳ ᱯᱚᱫ ᱵᱟᱪᱷᱟᱣ ᱦᱩᱭᱩᱜᱼᱟ᱾ ᱟᱪᱠᱟ ᱜᱮᱛᱚ ᱟᱨ ᱱᱚᱝᱠᱟᱱ ᱤᱭᱟᱹ ᱨᱮᱫᱚ ᱯᱨᱚᱭᱳᱡᱚᱱ ᱵᱟᱹᱱᱩᱜᱼᱟ᱾ ᱫᱟᱹᱵᱤᱜ ᱠᱟᱱᱟ, ᱞᱟᱹᱭᱚᱜ ᱠᱟᱱᱟ, ᱵᱤᱵᱷᱤᱱᱱᱚ ᱮᱝᱜᱮᱞ ᱨᱮ ᱡᱟᱦᱟᱸ ᱡᱟᱦᱟᱸ ᱡᱟᱭᱜᱟ ᱨᱮ ᱨᱟᱠᱟᱵ ᱞᱮᱠᱷᱟᱱ ᱱᱚᱣᱟ ᱥᱟᱠᱥᱮᱥᱚᱜᱼᱟ, ᱚᱱᱠᱟᱱ ᱦᱚᱨ ᱰᱟᱦᱟᱨ ᱜᱮ ᱯᱟᱸᱡᱟ ᱦᱩᱭᱩᱜ ᱠᱟᱱᱟ᱾ ᱟᱪᱠᱟ ᱵᱚᱱ ᱢᱮᱱ ᱠᱮᱫᱟ, "ᱪᱚᱞᱚ ᱜᱟᱯᱟ ᱠᱷᱚᱡ ᱫᱷᱚᱨᱱᱟ ᱨᱮᱵᱚᱱ ᱫᱩᱲᱩᱵᱼᱟ, ᱥᱮ ᱜᱟᱯᱟ ᱠᱷᱚᱡ ᱯᱚᱛᱷ ᱦᱚᱸᱵᱚᱱ ᱚᱵᱚᱨᱳᱫᱷᱟ", ᱛᱟᱦᱞᱮ ᱢᱤᱫ ᱫᱤᱱ ᱵᱟᱨ ᱫᱤᱱ ᱦᱚᱲᱮ ᱦᱤᱡᱩᱜ ᱛᱟᱢᱟ, ᱯᱮ ᱫᱤᱱ ᱫᱤᱱᱮ ᱪᱟᱞᱟᱣ ᱮᱱ ᱜᱮ, ᱪᱮᱫᱟᱜ ᱚᱲᱟᱜ ᱨᱮ ᱠᱟᱹᱢᱤ ᱢᱮᱱᱟᱜ ᱛᱟᱢᱟ᱾ ᱟᱨ ᱫᱚᱥᱟᱨ ᱫᱚ ᱦᱩᱭᱩᱜ ᱠᱟᱱᱟ ᱟᱵᱚᱣᱟᱜ ᱮᱨᱮᱧᱡᱽ ᱨᱮᱱᱟᱜ ᱦᱚᱸ ᱢᱤᱫᱴᱟᱝ ᱚᱵᱷᱟᱵᱽ ᱢᱮᱱᱟᱜᱼᱟ᱾ ᱛᱟᱨᱯᱚᱨ ᱟᱵᱚ ᱫᱚ ᱢᱮᱠᱥᱤᱢᱟᱢ ᱜᱮᱵᱚᱱ ᱛᱟᱦᱮᱱᱟ ᱜᱨᱟᱥᱨᱩᱴ ᱥᱮ ᱜᱨᱟᱢᱤᱱ ᱞᱮᱵᱮᱞ ᱨᱮ᱾ ᱮᱵᱟᱨ ᱜᱨᱟᱣᱩᱱᱰ ᱞᱮᱵᱮᱞ ᱠᱷᱚᱱ ᱦᱮᱡ ᱠᱟᱛᱮ ᱢᱤᱫᱴᱮᱱ ᱡᱟᱭᱜᱟ ᱥᱮ ᱵᱟᱨᱭᱟ ᱡᱟᱭᱜᱟ ᱥᱮ ᱯᱮᱭᱟ ᱡᱟᱭᱜᱟ ᱨᱮᱫᱚ ᱟᱹᱰᱤ ᱫᱤᱱ ᱫᱷᱚᱨᱮ ᱥᱟᱢᱤᱞᱚᱜ ᱫᱚ ᱟᱹᱰᱤ ᱢᱩᱥᱠᱤᱞ ᱜᱮᱭᱟ᱾ ᱟᱨ ᱦᱚᱴ ᱢᱩভᱢᱮᱱᱴ ᱫᱚ ᱟᱹᱰᱤ ᱞᱚᱝ ᱴᱟᱭᱤᱢ ᱫᱚ ᱵᱟᱭ ᱞᱟᱥᱴᱤᱝᱟ᱾ ᱛᱤᱦᱤᱧ ᱨᱮᱞᱮᱢ ᱚᱵᱚᱨᱳᱫᱷ ᱠᱮᱫᱟ, ᱵᱟᱨ ᱯᱮ ᱦᱚᱲᱮ ᱚᱱᱟ ᱠᱚᱨᱟᱣ ᱨᱮᱱᱟᱜ ᱫᱚ ᱞᱟᱹᱠᱛᱤ ᱫᱚ ᱵᱟᱝ ᱦᱩᱭ ᱦᱟᱛᱟᱲᱚᱜᱼᱟ᱾ ᱟᱨ ᱩᱱᱟᱹᱜ ᱱᱟᱨᱵᱷᱟᱥᱚᱜ ᱨᱮᱱᱟᱜ ᱪᱮᱫ ᱦᱚᱸ ᱵᱟᱝ ᱠᱟᱱᱟ᱾ ᱵᱤᱜᱽᱜᱟᱱ ᱵᱷᱤᱛᱛᱤᱠ, ᱡᱩᱠᱛᱤ ᱵᱷᱤᱛᱛᱤᱠ ᱫᱟᱹᱵᱤ ᱠᱟᱱᱟ᱾ ᱠᱚᱢ ᱵᱮᱥᱤ ᱡᱚᱛᱚ ᱦᱚᱲ ᱜᱮᱠᱚ ᱵᱟᱲᱟᱭᱟ ᱥᱮᱠᱚ ᱵᱩᱡᱽ ᱟᱠᱟᱫᱼᱟ, ᱡᱟᱦᱟᱸᱭ ᱠᱚ ᱚᱱᱛᱚᱛᱚ ᱱᱚᱣᱟ ᱠᱚᱠᱚ ᱠᱷᱚᱡᱽ ᱛᱚᱞᱟᱥᱟ ᱥᱮᱠᱚ ᱯᱟᱸᱡᱟᱭᱮᱫᱟ᱾ ᱟᱫᱚ ᱦᱩᱭᱩᱜᱼᱟ, ᱱᱚᱣᱟ ᱫᱚ ᱠᱳᱱᱳ ᱚᱥᱩᱵᱤᱫᱷᱟ ᱫᱚ ᱵᱟᱹᱱᱩᱜᱼᱟ᱾ ᱦᱳᱭᱛᱳ ᱚᱱᱟ ᱦᱚᱸ, ᱚᱱᱟ ᱡᱩᱫᱤ ᱵᱟᱝ ᱦᱩᱭᱩᱜ ᱠᱷᱟᱱ, ᱚᱱᱟ ᱰᱟᱦᱟᱨ ᱦᱚᱸ ᱦᱳᱭᱛᱳ ᱯᱟᱸᱡᱟ ᱦᱩᱭᱩᱜᱼᱟ, ᱛᱚᱵᱮ ᱱᱤᱛ ᱱᱤᱛ ᱜᱮ ᱫᱚ ᱵᱟᱝᱟ᱾ ᱱᱤᱛᱚᱜ ᱡᱮᱢᱚᱱ ᱡᱟᱦᱟᱸ ᱯᱨᱚᱪᱟᱨ ᱨᱮᱱᱟᱜ ᱠᱟᱛᱷᱟ ᱪᱟᱞᱟᱜ ᱠᱟᱱᱟ, ᱟᱹᱰᱤ ᱥᱟᱹᱨᱤ ᱠᱟᱛᱷᱟ, ᱯᱨᱚᱪᱟᱨ ᱡᱮᱢᱚᱱ ᱢᱤᱰᱤᱭᱟ ᱢᱤᱫᱴᱟᱝ ᱢᱮᱱᱟᱜᱼᱟ, ᱤᱞᱮᱠᱴᱨᱚᱱᱤᱠᱥ ᱢᱤᱰᱤᱭᱟ, ᱢᱤᱫᱴᱟᱝ ᱯᱮᱯᱟᱨ ᱢᱤᱰᱤᱭᱟ ᱢᱮᱱᱟᱜᱼᱟ, ᱥᱟᱶᱛᱮ ᱟᱨᱚ ᱱᱚᱣᱟ ᱯᱟᱨᱥᱚᱱᱟᱞ ᱠᱤᱪᱷᱩ ᱡᱮᱢᱚᱱ ᱜᱟᱹᱰᱤ ᱵᱟᱹᱲᱤ ᱥᱮ ᱜᱟᱹᱰᱤ ᱥᱮ ᱱᱚᱣᱟ ᱞᱤᱯᱷᱞᱮᱴ ᱯᱷᱤᱯᱞᱮᱴ ᱞᱤᱛᱚ ᱯᱤᱛᱚ ᱠᱚᱨᱮᱱᱟᱜ ᱵᱮᱯᱟᱨ ᱛᱟᱦᱮᱱᱟ᱾ ᱟᱵᱚᱣᱟᱜ ᱡᱟᱦᱟᱸ ᱢᱮᱱᱞᱤ, ᱢᱮᱱ ᱯᱨᱚᱵᱞᱮᱢ ᱡᱟᱦᱟᱸ ᱦᱩᱭᱩᱜ ᱠᱟᱱᱟ, ᱠᱟᱹᱢᱤ ᱦᱚᱲ ᱫᱚᱢᱮ ᱚᱵᱷᱟᱵᱽ, ᱠᱟᱹᱢᱤ ᱦᱚᱲ ᱨᱮᱱᱟᱜ ᱮᱠᱫᱚᱢ ᱴᱟᱴᱠᱟ ᱜᱮ ᱡᱮ ᱜᱚᱴᱟ ᱯᱟᱥᱱᱟᱜᱼᱟ, ᱱᱚᱝᱠᱟᱱᱟᱜ ᱡᱟᱭᱜᱟ ᱨᱮ ᱮᱠᱷᱚᱱ ᱟᱹᱣᱨᱤ ᱵᱟᱵᱚᱱ ᱦᱮᱡ ᱫᱟᱲᱮ ᱠᱟᱣᱫᱟ᱾ ᱟᱫᱚ ᱱᱚᱣᱟ ᱦᱤᱡᱩᱜ ᱛᱮ ᱦᱚᱭᱛᱳ ᱟᱨᱚ ᱠᱤᱪᱷᱩ ᱫᱤᱱ ᱥᱚᱢᱚᱭ ᱦᱟᱛᱟᱣᱟ, ᱛᱚᱵᱮ ᱠᱚᱢ ᱵᱮᱥᱤ ᱯᱟᱥᱱᱟᱣ ᱫᱚ ᱯᱟᱥᱱᱟᱜ ᱠᱟᱱᱟ, ᱞᱟᱹᱭᱚᱜ ᱠᱟᱱᱟ, ᱢᱮᱱᱠᱷᱟᱱ ᱮᱠᱫᱚᱢ ᱜᱨᱟᱥᱨᱩᱴ ᱞᱮᱵᱮᱞ ᱦᱟᱹᱵᱤᱡ ᱮᱠᱷᱚᱱᱳ ᱟᱵᱚ ᱵᱟᱵᱚᱱ ᱥᱮᱱ ᱫᱟᱲᱮ ᱠᱟᱣᱫᱟ᱾ ᱡᱮ ᱢᱟ ᱛᱩᱨᱟᱹᱛ ᱱᱚᱰᱮ ᱠᱷᱚᱱ ᱢᱤᱫᱴᱟᱝ ᱦᱟᱱᱮ ᱡᱚᱝᱜᱚᱞ ᱢᱚᱦᱚᱞ ᱮᱨᱤᱭᱟ ᱨᱮᱱᱟᱜ ᱢᱤᱫᱴᱟᱝ ᱮᱠᱫᱚᱢ ᱟᱹᱰᱤ ᱠᱩᱪᱤᱛ ᱡᱟᱭᱜᱟ ᱨᱮ ᱱᱚᱣᱟ ᱠᱷᱚᱵᱚᱨ ᱴᱟᱴᱠᱟ ᱥᱮᱱᱚᱜ ᱢᱟ᱾ ᱠᱷᱚᱵᱚᱨ ᱧᱟᱢᱚᱜᱼᱟ 2 ᱫᱤᱱ ᱯᱚᱨᱮ᱾ ᱟᱫᱚ ᱦᱚᱸᱜᱼᱚᱭ ᱡᱮ ᱵᱤᱞᱚᱢ ᱤᱫᱤᱜ ᱠᱟᱱᱟ, ᱱᱚᱣᱟ ᱵᱤᱞᱚᱢ ᱫᱚ ᱛᱮᱦᱚᱸ ᱠᱤᱪᱷᱩᱴᱟ ᱫᱚ ᱟᱱᱫᱳᱞᱚᱱ ᱨᱮᱱᱟᱜ ᱥᱯᱤᱰ ᱥᱮ ᱜᱚᱛᱤ ᱡᱟᱦᱟᱸ, ᱱᱚᱣᱟ ᱮᱠᱴᱩ ᱤᱭᱟᱹ ᱢᱟᱱᱮ ᱵᱟᱹᱭ ᱧᱚᱜ ᱪᱟᱞᱟᱜ ᱠᱟᱱᱟ᱾ ᱡᱮᱢᱚᱱ ᱱᱤᱛᱚᱜ ᱟᱥᱟᱢ ᱠᱚᱨᱮᱱ ᱦᱚᱲ ᱠᱚ ᱵᱩᱡᱽ ᱠᱟᱫᱟ ᱡᱮ ᱟᱞᱮ ᱫᱚ ᱥᱟᱹᱨᱤ ᱫᱷᱚᱨᱚᱢ ᱪᱷᱟᱲᱟ ᱵᱟᱞᱮ ᱵᱟᱧᱪᱟᱜᱼᱟ᱾ ᱩᱲᱤᱥᱥᱟ ᱨᱮᱱ ᱥᱟᱱᱛᱟᱲ ᱦᱚᱸᱠᱚ ᱵᱩᱡᱽ ᱠᱟᱫᱟ ᱡᱮ ᱟᱞᱮ ᱫᱚ ᱥᱟᱹᱨᱤ ᱫᱷᱚᱨᱚᱢ ᱪᱷᱟᱲᱟ ᱵᱟᱞᱮ ᱵᱟᱧᱪᱟᱣ ᱫᱟᱲᱮᱭᱟᱜᱼᱟ᱾ ᱥᱤᱢᱤᱞᱟᱨᱞᱤ ᱵᱤᱦᱟᱨ ᱠᱚᱨᱮᱱ, ᱡᱷᱟᱲᱠᱷᱚᱸᱰ ᱠᱚᱨᱮᱱ, ᱫᱤᱞᱞᱤ ᱠᱚᱨᱮᱱ ᱥᱟᱱᱛᱟᱲ ᱦᱚᱸ ᱱᱤᱛᱚᱜ ᱫᱚᱠᱚ ᱵᱩᱡᱽ ᱠᱟᱜᱼᱟ ᱡᱮ ᱟᱞᱮ ᱫᱚᱞᱮ ᱥᱟᱱᱛᱟᱲ ᱠᱟᱱᱟ, ᱥᱟᱱᱛᱟᱲᱟᱜ ᱫᱷᱚᱨᱚᱢ ᱠᱳᱰ ᱫᱚ ᱫᱚᱨᱠᱟᱨᱟᱭ ᱟᱨ ᱚᱱᱟ ᱫᱚ ᱥᱟᱹᱨᱤ ᱫᱷᱚᱨᱚᱢ ᱠᱳᱰ ᱞᱟᱹᱜᱤᱫ ᱜᱮ ᱪᱟᱞᱟᱜ ᱦᱩᱭᱩᱜᱼᱟ᱾ ᱟᱫᱚ ᱵᱩᱡᱽ ᱠᱟᱛᱮ ᱨᱮᱦᱚᱸ ᱱᱚᱜᱼᱚᱭ ᱡᱮ ᱱᱩᱱ ᱢᱟᱨᱟᱝ ᱮᱨᱤᱭᱟ ᱨᱮ, ᱱᱩᱱ ᱢᱟᱨᱟᱝ ᱮᱨᱤᱭᱟ ᱨᱮ ᱟᱪᱠᱟ ᱟᱪᱠᱟ ᱫᱚ ᱟᱢ ᱫᱚ ᱟᱵᱚᱣᱟᱜ ᱚᱱᱠᱟᱱ ᱵᱮᱵᱚᱥᱛᱷᱟᱯᱚᱱᱟ ᱵᱟᱹᱱᱩᱜᱼᱟ ᱡᱮ ᱫᱮᱱᱮᱱ ᱫᱮᱭᱟᱨ ᱛᱩᱨᱟᱱᱛ ᱦᱟᱸᱰᱮ ᱱᱟᱰᱮ ᱥᱮᱱ ᱜᱚᱫ ᱮᱱᱟ, ᱯᱟᱥᱱᱟᱣ ᱜᱚᱫ ᱮᱱᱟ ᱱᱚᱣᱟ ᱠᱟᱛᱷᱟ᱾ ᱦᱚᱸᱜᱼᱚ ᱱᱟ ᱢᱤᱫᱴᱟᱝ ᱮᱠᱴᱩ ᱤᱭᱟᱹ ᱫᱚ ᱢᱮᱱᱟᱜᱼᱟ, ᱥᱚᱢᱚᱥᱥᱟ ᱫᱚ᱾ ᱛᱚᱵᱮ ᱱᱚᱣᱟ ᱥᱚᱢᱚᱥᱥᱟ ᱦᱚᱸ ᱱᱤᱛᱚᱜ ᱡᱟᱹᱱᱤᱡ ᱚᱵᱷᱟᱨᱠᱟᱢᱚᱜᱼᱟ ᱦᱟᱸᱜ᱾ ᱪᱮᱫᱟᱜ ᱱᱚᱣᱟ ᱥᱚᱢᱚᱥᱥᱟ ᱚᱵᱷᱟᱨᱠᱟᱢ ᱞᱟᱹᱜᱤᱫ ᱛᱮ ᱡᱟᱦᱟᱱᱟᱜ ᱰᱟᱦᱟᱨ ᱫᱚᱨᱠᱟᱨᱟᱭ ᱥᱮ ᱦᱚᱨ ᱯᱟᱸᱡᱟ ᱫᱚᱨᱠᱟᱨ, ᱚᱱᱟ ᱫᱚ ᱚᱞᱨᱮᱰᱤ ᱠᱟᱹᱢᱤ ᱪᱟᱞᱟᱜ ᱠᱟᱱᱟ᱾ ᱡᱟᱦᱟᱸ ᱵᱟᱝ ᱡᱟᱦᱟᱸ ᱞᱮᱠᱟ ᱠᱟᱛᱮ ᱱᱚᱣᱟ ᱠᱚ ᱡᱤᱱᱤᱥ ᱚᱵᱷᱟᱨᱠᱟᱢ ᱤᱫᱤᱭᱟ᱾ ᱟᱨ ᱱᱤᱭᱟᱹ ᱫᱷᱟᱣ ᱧᱮᱞ ᱞᱮᱜᱮ ᱪᱮᱫ ᱪᱤᱠᱟᱹᱜ ᱠᱟᱱᱟ᱾ ᱛᱟᱨᱯᱚᱨᱮ ᱛᱚ ᱫᱟᱨᱟᱭ ᱠᱟᱱ ᱫᱤᱱ ᱟᱱᱫᱳᱞᱚᱱ ᱨᱮᱱᱟᱜ ᱨᱩᱯᱨᱮᱠᱷᱟ ᱵᱮᱱᱟᱣ ᱞᱟᱹᱜᱤᱫ ᱫᱚ ᱦᱚᱨ ᱰᱟᱦᱟᱨ ᱢᱮᱱᱟᱜ ᱜᱮᱭᱟ᱾ ᱟᱯᱮ ᱡᱟᱦᱟᱸᱭ ᱠᱚ ᱱᱤᱛᱚᱜ ᱤᱭᱩᱴᱤᱭᱩᱵ ᱯᱮ ᱪᱟᱞᱟᱣ ᱛᱟᱵᱚᱱᱟ, ᱟᱭᱢᱟ ᱤᱭᱩᱴᱤᱭᱩᱵ ᱜᱮ ᱦᱩᱭ ᱵᱟᱲᱟ ᱟᱠᱟᱱᱟ᱾ ᱟᱫᱚ ᱤᱧ ᱫᱚ ᱟᱯᱮ ᱤᱞᱮᱠᱴᱨᱚᱱᱤᱠᱥ ᱢᱤᱰᱤᱭᱟ ᱨᱮᱱ ᱠᱟᱹᱢᱤ ᱛᱮᱫ ᱠᱚᱧ ᱢᱮᱱᱟ ᱡᱮ ᱥᱟᱱᱟᱢ ᱠᱚᱛᱮ ᱜᱮ ᱱᱚᱣᱟ ᱫᱚ ᱯᱟᱥᱱᱟᱜ ᱢᱟ᱾ ᱫᱮ ᱮᱱᱠᱷᱟᱱ 17 ᱰᱤᱥᱮᱢᱵᱚᱨ ᱫᱤᱞᱞᱤ ᱡᱚᱱᱛᱚᱨ ᱢᱚᱱᱛᱚᱨ ᱨᱮ ᱫᱷᱚᱨᱱᱟ ᱞᱟᱹᱜᱤᱫ ᱛᱮᱵᱚᱱ ᱥᱮᱱᱚᱜ ᱢᱟ᱾ ᱡᱮᱦᱮᱛᱩ ᱡᱚᱛᱚ ᱦᱚᱲᱟᱜ ᱠᱟᱱᱟ ᱫᱷᱚᱨᱚᱢ ᱫᱚ, ᱫᱷᱚᱨᱚᱢ ᱫᱚ ᱠᱳᱱᱳ ᱯᱟᱨᱴᱤᱠᱩᱞᱟᱨ ᱢᱤᱫᱴᱮᱱ ᱟᱛᱳ ᱥᱮ ᱢᱤᱫᱴᱮᱱ ᱢᱟᱹᱡᱷᱤ ᱦᱚᱲ ᱥᱮ ᱢᱤᱫᱴᱟᱝ ᱦᱚᱲᱟᱜ ᱫᱚ ᱵᱟᱝ ᱠᱟᱱᱟ, ᱢᱟᱱᱮ ᱯᱩᱨᱟᱹ ᱡᱟᱹᱛᱤᱭᱟᱜ ᱠᱟᱱ ᱜᱮᱭᱟ᱾ ᱛᱚ ᱚᱱᱟ ᱡᱟᱹᱛᱤ ᱥᱚᱛᱛᱟ ᱵᱟᱹᱡᱟᱹᱭ ᱞᱟᱹᱜᱤᱫ, ᱵᱟᱹᱡᱟᱹᱭ ᱛᱟᱦᱮᱱ ᱢᱟ, ᱱᱚᱣᱟ ᱞᱟᱹᱜᱤᱫ ᱛᱮ ᱫᱷᱚᱨᱚᱢ ᱠᱳᱰ ᱫᱚᱨᱠᱟᱨ᱾ ᱟᱨ ᱱᱚᱣᱟ ᱫᱷᱚᱨᱚᱢ ᱠᱳᱰ ᱞᱟᱹᱜᱤᱫ ᱛᱮᱜᱮ ᱫᱤᱞᱞᱤ ᱫᱚᱨᱵᱟᱨ, ᱟᱫᱚ ᱚᱱᱟ ᱢᱤᱫᱴᱟᱝ ᱯᱨᱚᱪᱟᱨ ᱛᱟᱦᱮᱱ ᱢᱟ, ᱱᱚᱣᱟ ᱜᱮ ᱤᱧᱟᱹᱜ ᱢᱮᱱ ᱛᱮᱱᱟᱜ ᱫᱚ ᱟᱨ ᱪᱮᱫ᱾